ᱦᱮᱸ, ᱡᱚᱦᱟᱨ ᱜᱮ ᱫᱤ᱾ ᱦᱮᱸ, ᱡᱚᱦᱟᱨ ᱜᱮ, ᱡᱚᱦᱟᱨ ᱜᱮ᱾ ᱦᱳᱭ, ᱟᱹᱞᱤᱧ ᱱᱟᱜ ᱯᱚᱥᱪᱤᱢ ᱢᱮᱫᱽᱱᱤᱯᱩᱨ ᱠᱷᱚᱱ ᱞᱤᱧ ᱞᱟᱹᱭᱮᱫ ᱛᱟᱦᱮᱸ, ᱠᱟᱱᱩᱨᱟᱢ ᱦᱮᱢᱵᱨᱚᱢ᱾ ᱟᱫᱚ ᱤᱭᱩᱴᱤᱭᱩᱵ ᱨᱮ ᱟᱹᱞᱤᱧᱟᱜ ᱱᱤᱭᱩᱡᱽ ᱪᱮᱱᱮᱞ ᱦᱮᱱᱟᱜ ᱛᱟᱹᱞᱤᱧᱟ, ᱦᱮᱸ ᱥᱮ, ᱫᱤᱱᱟᱢ ᱠᱷᱚᱵᱚᱨ᱾ ᱦᱮᱸ᱾ ᱦᱮᱸ, ᱟᱫᱚ ᱫᱤᱫᱤ ᱞᱤᱧ ᱞᱟᱹᱭᱮᱫ ᱛᱟᱦᱮᱸᱫ, ᱟᱹᱵᱤᱱᱟᱜ ᱡᱟᱦᱟᱸ ᱠᱚᱞ ᱨᱮᱠᱚᱨᱰᱤᱝ ᱢᱤᱫᱴᱟᱝ ᱥᱳᱥᱟᱞ ᱢᱤᱰᱤᱭᱟ ᱨᱮ ᱞᱤᱧ ᱠᱚᱭᱚᱜ ᱟᱫᱟᱞᱤᱧ, ᱦᱮᱸ, ᱱᱚᱣᱟ ᱡᱟᱦᱟᱸ ᱩᱱᱠᱩ ᱜᱩᱨᱩ ᱜᱚᱢᱠᱮ ᱤᱫᱤ ᱠᱟᱛᱮ ᱡᱟᱦᱟᱸ ᱜᱷᱚᱴᱚᱱᱟ ᱦᱩᱭᱱᱟ, ᱟᱫᱚ ᱱᱚᱣᱟ ᱜᱷᱚᱴᱚᱱᱟ ᱨᱮ ᱡᱟᱦᱟᱸ ᱞᱮᱠᱟ ᱟᱹᱵᱤᱱ ᱠᱚᱞ ᱨᱮᱠᱚᱨᱰᱤᱝ, ᱢᱟᱱᱮ ᱟᱹᱵᱤᱱ ᱡᱟᱦᱟᱸ ᱠᱚᱞ ᱨᱮᱠᱚᱨᱰᱤᱝ ᱠᱚ ᱟᱲᱟᱜ ᱟᱠᱟᱫ ᱛᱟᱵᱤᱱᱟ ᱥᱳᱥᱟᱞ ᱢᱤᱰᱤᱭᱟ, ᱱᱚᱣᱟ ᱨᱮᱵᱤᱱ ᱞᱟᱹᱭ ᱠᱟᱫᱟ ᱡᱮ ᱵᱟᱝ, ᱱᱚᱣᱟ ᱫᱚ ᱩᱪᱤᱛ ᱵᱟᱝ ᱦᱩᱭ ᱟᱠᱟᱱ ᱛᱟᱠᱚᱣᱟ᱾ ᱟᱫᱚ ᱚᱱᱟ ᱠᱚ ᱞᱟᱹᱭᱮᱫ ᱛᱟᱦᱮᱱ, ᱪᱮᱫᱟᱜ ᱩᱪᱤᱛ ᱵᱟᱝ ᱦᱩᱭ ᱟᱠᱟᱱᱟ, ᱪᱮᱫ ᱠᱷᱟᱹᱛᱤᱨ ᱵᱟᱝ ᱦᱩᱭ ᱟᱠᱟᱱᱟ, ᱚᱱᱟᱴᱟᱜ ᱠᱟᱹᱴᱤᱡ ᱡᱩᱫᱤ ᱵᱤᱱ ᱞᱟᱹᱭ ᱠᱮᱭᱟ, ᱚᱱᱟᱴᱟᱜ ᱤᱧ ᱞᱟᱹᱭᱮᱫ ᱛᱟᱦᱮᱸᱫ᱾ ᱟᱫᱚ ᱩᱪᱤᱛ ᱫᱚ ᱟᱹᱞᱤᱧ ᱫᱚ ᱱᱚᱣᱟ ᱠᱟᱛᱷᱟ ᱜᱮ ᱦᱟᱸᱜ, ᱚᱱᱟ ᱡᱚᱠᱷᱚᱱ ᱞᱤᱧ ᱠᱚᱢᱮᱱᱴ ᱠᱟᱛᱮ ᱢᱮᱱ ᱠᱟᱫ ᱛᱟᱦᱮᱸ ᱞᱤᱧ, ᱡᱩᱫᱤ ᱩᱱᱤ ᱜᱤᱫᱽᱨᱟᱹ ᱵᱷᱩᱞ ᱠᱮᱫ ᱜᱮᱭᱟᱭ, ᱦᱮᱸ, ᱢᱮᱱᱠᱷᱟᱱ ᱫᱚ ᱩᱱᱤ ᱫᱚ ᱧᱮᱞ ᱦᱩᱭᱩᱜᱼᱟ ᱚᱱᱠᱟᱱᱟᱜ ᱢᱤᱫᱴᱟᱝ ᱥᱩᱫᱷᱨᱟᱹᱣ ᱠᱟᱛᱮ ᱩᱱᱤ ᱫᱚ ᱥᱴᱮᱯ ᱦᱟᱛᱟᱣ ᱨᱮᱱᱟᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱫᱚ ᱱᱚᱣᱟ ᱫᱚ ᱮᱢᱚᱱ ᱠᱤᱪᱷᱩ ᱫᱚ ᱱᱚᱣᱟ ᱫᱚ ᱵᱟᱹᱲᱛᱤ ᱟᱨᱳᱯ ᱵᱟᱝ ᱜᱟᱱᱚᱜᱼᱟ, ᱥᱤᱢᱟᱹ ᱵᱟᱭᱨᱮ ᱫᱚ ᱢᱟᱱᱮ ᱯᱟᱱᱤᱥᱢᱮᱱᱴ ᱮᱢᱚᱜ ᱵᱟᱝ ᱜᱟᱱᱚᱜᱼᱟ, ᱡᱟᱦᱟᱸ ᱛᱮᱫᱚ ᱩᱱᱤᱭᱟᱜ ᱠᱷᱚᱛᱤᱜᱼᱟ᱾ ᱱᱚᱣᱟ ᱦᱚᱸ ᱧᱮᱞ ᱨᱮᱱᱟᱜ ᱠᱟᱛᱷᱟ ᱞᱤᱧ ᱢᱮᱱ ᱠᱟᱫᱟ, ᱚᱱᱟ ᱠᱟᱛᱮ ᱜᱮ ᱱᱚᱣᱟ ᱥᱴᱮᱴ ᱞᱤᱧ ᱪᱮᱞᱮᱧᱡᱽ ᱠᱟᱫᱟ᱾ ᱠᱟᱨᱚᱱ ᱟᱹᱞᱤᱧ ᱧᱮᱞ ᱠᱮᱫᱟᱞᱤᱧ, ᱟᱵᱚ ᱢᱩᱴᱷᱟᱹᱱ ᱤᱫᱤ ᱠᱟᱛᱮ, ᱯᱳᱥᱴᱟᱨ ᱤᱫᱤ ᱠᱟᱛᱮ ᱜᱮ ᱵᱮᱥᱤ ᱵᱚᱱ ᱫᱚᱱ ᱟᱹᱪᱩᱨᱮᱫᱟ, ᱠᱤᱱᱛᱩ ᱵᱟᱥᱛᱚᱵᱟᱭᱚᱱ ᱥᱮ ᱩᱱᱤᱭᱟᱜ ᱡᱟᱦᱟᱸ ᱠᱟᱨᱫᱷᱟᱹᱱᱤ ᱥᱮ ᱩᱱᱤᱭᱟᱜ ᱠᱩᱠᱢᱩ, ᱩᱱᱤᱭᱟᱜ ᱡᱟᱦᱟᱸ ᱠᱤᱪᱷᱩ ᱠᱟᱹᱢᱤ ᱦᱚᱨᱟ ᱱᱤᱭᱮ ᱫᱚ ᱠᱳᱱᱳ ᱢᱟᱛᱷᱟ ᱜᱷᱟᱢᱟᱣ ᱜᱮ ᱵᱟᱹᱱᱩᱜ ᱛᱟᱵᱚᱱᱟ᱾ ᱯᱨᱚᱠᱟᱥᱚ ᱨᱮ ᱡᱟᱦᱟᱸ ᱟᱹᱞᱤᱧ ᱞᱤᱧ ᱠᱟᱹᱢᱤ ᱦᱚᱨᱟ ᱞᱤᱧ ᱟᱬᱜᱚ ᱠᱟᱱᱟ, ᱟᱹᱞᱤᱧ ᱦᱚᱸ ᱯᱚᱨᱡᱚᱱᱛᱚ ᱡᱚᱨᱡᱚᱨᱤᱛᱚ ᱚᱵᱚᱥᱛᱷᱟ ᱨᱮ, ᱢᱟᱨᱰᱟᱨ ᱚᱵᱚᱥᱛᱷᱟ ᱨᱮ ᱢᱮᱱᱟᱜ ᱞᱤᱧᱟ ᱠᱮᱥ ᱨᱮ᱾ ᱦᱳᱭ, ᱟᱫᱚ ᱱᱚᱜᱼᱚᱭ ᱡᱟᱦᱟᱸ ᱞᱮᱠᱟ ᱵᱤᱱ ᱪᱮᱞᱮᱧᱡᱽ ᱵᱤᱱ ᱞᱟᱹᱭᱫᱟ, ᱱᱚᱜᱼᱚᱭ ᱪᱮᱞᱮᱧᱡᱽ, ᱟᱹᱵᱤᱱ ᱦᱚᱸ ᱡᱟᱦᱟᱸ ᱞᱮᱠᱟ ᱠᱚᱞ ᱨᱮᱠᱚᱨᱰᱤᱝ ᱞᱤᱧ ᱟᱸᱡᱚᱢ ᱠᱮᱫ ᱛᱟᱵᱤᱱᱟ ᱡᱮ ᱪᱮᱞᱮᱧᱡᱽ ᱠᱟᱜ ᱠᱚᱣᱟ ᱵᱤᱱ᱾ ᱟᱫᱚ ᱱᱚᱣᱟ ᱨᱮᱢᱟ ᱛᱮᱦᱮᱧ ᱛᱚ ᱥᱩᱫᱷᱩ ᱛᱮᱦᱮᱧ ᱟᱵᱚ ᱢᱟᱹᱡᱷᱤ ᱯᱟᱨᱜᱟᱱᱟ ᱢᱚᱦᱚᱞ ᱥᱮ ᱚᱸᱰᱮᱱ ᱠᱚ ᱯᱟᱹᱴᱷᱩᱣᱟᱹ ᱱᱩᱠᱩ ᱫᱚ ᱫᱟᱹᱵᱤ ᱵᱟᱠᱚ ᱫᱚᱦᱚ ᱟᱠᱟᱫᱟ, ᱚᱸᱰᱮᱱ ᱯᱨᱤᱱᱥᱤᱯᱟᱞ ᱦᱚᱸ ᱫᱟᱹᱵᱤ ᱠᱚ ᱫᱚᱦᱚ ᱟᱠᱟᱫᱟ, ᱥᱟᱶᱛᱮ ᱚᱸᱰᱮᱱᱤᱡ ᱥᱚᱵᱷᱟᱫᱷᱤᱯᱚᱛᱤ ᱦᱚᱸ ᱫᱟᱹᱵᱤ ᱫᱚᱦᱚ ᱟᱠᱟᱫᱟᱭ ᱡᱮ ᱱᱩᱭ ᱫᱚ ᱱᱚᱣᱟ ᱥᱟᱹᱥᱛᱤ, ᱪᱚᱨᱚᱢ ᱥᱟᱹᱥᱛᱤ ᱧᱟᱢ ᱢᱟ᱾ ᱟᱨ ᱚᱱᱟ ᱥᱟᱶ ᱥᱟᱶᱛᱮ ᱡᱮᱢᱚᱱ ᱱᱩᱭ ᱡᱟᱦᱟᱸ ᱟᱵᱚ ᱱᱚᱰᱮᱱᱤᱡ ᱢᱚᱱᱛᱨᱤ ᱡᱟᱦᱟᱸ ᱵᱤᱨᱵᱟᱦᱟ ᱦᱟᱸᱥᱫᱟ, ᱱᱩᱭ ᱦᱚᱸ ᱫᱟᱹᱵᱤ ᱫᱚᱦᱚ ᱟᱠᱟᱫᱟ ᱡᱮ ᱛᱮᱦᱮᱧ ᱱᱩᱭ ᱡᱟᱦᱟᱸᱭ ᱫᱳᱥ ᱟᱠᱟᱫᱟᱭ, ᱱᱚᱣᱟ ᱫᱳᱥ ᱫᱚ ᱩᱱᱤ, ᱚᱱᱟ ᱫᱳᱥ ᱞᱟᱹᱜᱤᱫ ᱫᱨᱤᱥᱴᱟᱱᱛᱚᱢᱩᱞᱚᱠ ᱥᱟᱹᱥᱛᱤ ᱧᱟᱢ ᱢᱟᱭ᱾ ᱟᱨ ᱟᱹᱵᱤᱱ ᱫᱚᱵᱤᱱ ᱞᱟᱹᱭᱟ ᱡᱟᱦᱟᱸᱭ ᱠᱚ ᱱᱤᱝᱠᱟᱹᱱᱟᱜ ᱩᱱᱤᱭᱟᱜ ᱧᱩᱛᱩᱢ ᱨᱮ ᱟᱨᱟᱜ ᱠᱟᱹᱞᱤ ᱯᱟᱲᱟᱣ ᱞᱮᱱᱠᱷᱟᱱ ᱱᱩᱠᱩ ᱫᱚ ᱤᱧ ᱪᱮᱞᱮᱧᱡᱽ ᱤᱧ ᱮᱢᱟ ᱠᱚ ᱠᱟᱱᱟ, ᱚᱱᱠᱟᱱᱟᱜ ᱠᱟᱛᱷᱟ ᱵᱤᱱ ᱞᱟᱹᱭᱟ᱾ ᱛᱟᱦᱚᱞᱮ ᱡᱮ ᱛᱮᱦᱮᱧ ᱱᱩᱠᱩ ᱡᱟᱦᱟᱸᱭ ᱠᱚ ᱞᱟᱹᱞᱟᱹᱭ ᱠᱟᱱᱟ ᱡᱮ ᱵᱤᱨᱵᱟᱦᱟ ᱥᱚᱵᱷᱟᱫᱷᱤᱯᱚᱛᱤ ᱚᱸᱰᱮᱱᱤᱡ ᱡᱟᱦᱟᱸᱭ ᱵᱟᱝ ᱚᱸᱰᱮᱱ ᱯᱨᱤᱱᱥᱤᱯᱟᱞ ᱡᱟᱦᱟᱸᱭ ᱦᱮᱱᱟᱜ ᱠᱚᱣᱟ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝ ᱥᱟᱶᱛᱮ ᱯᱟᱹᱴᱷᱩᱣᱟᱹ ᱜᱟᱶᱛᱟ, ᱛᱟᱦᱚᱞᱮ ᱠᱤ ᱛᱟᱭᱱᱚᱢ ᱫᱟᱨᱟᱢ ᱱᱩᱠᱩ ᱤᱫᱤ ᱠᱟᱛᱮ ᱦᱚᱸ ᱟᱹᱵᱤᱱ ᱱᱤᱝᱠᱟᱹᱱᱟᱜ ᱥᱴᱮᱯ ᱵᱤᱱ ᱦᱟᱛᱟᱣᱟ ᱱᱩᱠᱩ ᱵᱤᱨᱩᱫᱽ ᱨᱮ? ᱢᱮᱱᱠᱷᱟᱱ ᱫᱚ ᱡᱩᱫᱤ ᱚᱱᱟ ᱜᱩᱨᱩ ᱜᱚᱢᱠᱮᱭᱟᱜ ᱫᱟᱭᱟᱛᱮ ᱡᱩᱫᱤ ᱚᱱᱟ ᱯᱚᱡᱤᱥᱚᱱ ᱨᱮᱜᱮ ᱪᱟᱞᱟᱣ ᱦᱩᱭᱩᱜ ᱛᱟᱹᱞᱤᱧᱟ, ᱥᱴᱮᱯ ᱦᱟᱛᱟᱣ ᱛᱮᱞᱤᱧ ᱵᱟᱫᱽᱫᱷᱚᱜᱼᱟ᱾ ᱠᱟᱨᱚᱱ ᱢᱤᱫᱴᱟᱝ ᱡᱤᱱᱤᱥ ᱞᱤᱧ ᱧᱮᱞᱟ, ᱩᱱᱠᱩ ᱫᱚ ᱡᱚᱛᱷᱮᱥᱴᱚ ᱵᱩᱫᱽᱫᱷᱤᱡᱤᱵᱤ ᱠᱟᱱ ᱛᱟᱵᱚᱱᱟ ᱠᱚ, ᱡᱚᱛᱷᱮᱥᱴᱚ ᱩᱱᱠᱩ ᱫᱚ ᱢᱤᱫᱴᱟᱝ ᱨᱚᱠᱠᱷᱚᱠ ᱠᱟᱱ ᱛᱟᱵᱚᱱᱟ ᱠᱚ, ᱯᱨᱤᱱᱥᱤᱯᱟᱞ ᱢᱤᱫᱴᱟᱝ ᱨᱚᱠᱠᱷᱚᱠ ᱠᱟᱱᱟᱭ᱾ ᱦᱳᱭ, ᱦᱳᱭ᱾ ᱚᱱᱟ ᱨᱮᱱ ᱵᱩᱫᱽᱫᱷᱤᱡᱤᱵᱤ ᱠᱟᱱᱟᱭ, ᱟᱹᱰᱤ ᱟᱹᱰᱤ ᱩᱱᱤ ᱟᱹᱭᱩᱨᱤᱭᱟᱹ ᱠᱟᱱᱟᱭ, ᱦᱮᱸ᱾ ᱵᱷᱚᱵᱤᱥᱥᱚᱛ ᱜᱚᱲᱟᱣ ᱨᱤᱱᱤᱡ ᱠᱟᱱ ᱛᱟᱵᱚᱱᱟ᱾ ᱟᱨ ᱢᱤᱫᱴᱟᱝ ᱵᱤᱨ ᱵᱟᱦᱟ ᱡᱟᱦᱟᱸ ᱠᱟᱛᱷᱟ ᱵᱮᱱ ᱞᱟᱹᱭ ᱠᱮᱫᱟ, ᱟᱨ ᱱᱩᱭ ᱫᱚ ᱮᱠᱫᱚᱢ ᱯᱩᱨᱟᱹ ᱢᱚᱱᱛᱨᱤ ᱠᱟᱱ ᱛᱟᱵᱚᱱᱟ᱾ ᱱᱤᱭᱮ ᱜᱮ ᱢᱚᱱᱛᱨᱤ ᱠᱟᱱ ᱛᱟᱵᱚᱱᱟᱭ᱾ ᱡᱚᱛᱚ ᱯᱩᱨᱟᱹᱴᱟ ᱜᱮ ᱱᱤᱨᱚᱯᱮᱠᱠᱷᱚ ᱵᱷᱟᱵ ᱛᱮᱦᱚᱸ ᱱᱩᱭ ᱫᱚ ᱠᱟᱱᱟᱭ, ᱡᱚᱛᱚ ᱦᱚᱲ ᱨᱮᱱ ᱜᱮ ᱦᱳᱭ, ᱦᱳᱭ, ᱦᱳᱭ᱾ ᱠᱟᱱᱟᱭ᱾ ᱦᱮᱸ, ᱥᱩᱫᱷᱩ ᱟᱵᱚᱨᱮᱱ ᱥᱚᱢᱟᱡᱽ ᱨᱮᱱᱮ ᱛᱤᱸᱜᱩ ᱟᱠᱟᱱᱟᱭ ᱢᱮᱱᱛᱮ ᱮᱴᱟᱜ ᱵᱟᱝ, ᱚᱱᱟ ᱫᱚ ᱵᱟᱝ᱾ ᱟᱫᱚ ᱚᱱᱟ ᱫᱚ ᱥᱟᱵ ᱠᱟᱜ ᱢᱮ ᱛᱮᱦᱮᱧ ᱟᱵᱚ ᱥᱟᱱᱛᱟᱲᱤᱡ ᱫᱚ ᱵᱟᱝ ᱠᱟᱱᱟ, ᱚᱱᱟ ᱫᱚ ᱥᱟᱵ ᱠᱟᱜ ᱢᱮ ᱪᱷᱟᱹᱛᱤᱠ ᱠᱷᱚᱡ ᱦᱩᱭᱩᱜ ᱠᱟᱱᱟᱭ, ᱟᱨ ᱵᱟᱝ ᱚᱞ ᱚᱵᱷᱟᱨ ᱡᱟᱦᱟᱸ ᱤᱱᱰᱤᱭᱟ ᱨᱮ ᱡᱟᱦᱟᱸ ᱞᱮᱠᱟᱱ ᱠᱚ ᱦᱮᱱᱟᱜ ᱵᱚᱱᱟ, ᱡᱚᱛᱚ ᱦᱚᱲᱤᱡ ᱜᱮ ᱢᱚᱱᱛᱨᱤ ᱠᱟᱱ ᱛᱟᱵᱚᱱᱟ᱾ ᱦᱳᱭ, ᱱᱤᱨᱚᱯᱮᱠᱠᱷᱚ᱾ ᱱᱤᱨᱚᱯᱮᱠᱠᱷᱚ ᱢᱤᱫᱴᱟᱝ, ᱦᱮᱸ᱾ ᱦᱳᱭ, ᱦᱳᱭ᱾ ᱛᱟᱦᱞᱮ ᱱᱩᱜᱼᱩ ᱫᱚ ᱠᱟᱹᱴᱤᱡ ᱢᱤᱫᱴᱟᱝ ᱠᱟᱛᱷᱟ ᱜᱮᱞᱤᱧ ᱞᱟᱹᱭᱟ, ᱡᱮᱦᱮᱛᱩ ᱱᱚᱰᱮ ᱡᱟᱹᱛᱤᱜᱚᱛᱚ ᱴᱷᱚᱠᱠᱚᱨ ᱠᱚ ᱵᱚᱱ ᱤᱫᱤᱭᱮᱫ ᱨᱮᱦᱚᱸ, ᱡᱟᱦᱟᱸᱭ ᱠᱚ, ᱩᱱᱠᱩ ᱠᱚ ᱠᱟᱹᱴᱤᱡ ᱠᱚ ᱵᱩᱡᱷᱟᱹᱣ ᱨᱮᱱᱟᱜ ᱠᱟᱛᱷᱟ ᱞᱮᱠᱟ ᱠᱟᱛᱮ ᱠᱚ ᱨᱚᱲ ᱨᱮᱱᱟᱜ ᱫᱚᱨᱠᱟᱨ ᱛᱟᱦᱮᱸ ᱠᱟᱱ ᱛᱟᱠᱚᱣᱟ᱾ ᱪᱮᱫᱟᱜ ᱥᱮ ᱟᱨ ᱱᱚᱰᱮ ᱫᱚ ᱢᱤᱫᱴᱟᱝ ᱯᱨᱚᱠᱟᱥᱮ ᱢᱳᱲ ᱨᱮᱱᱟᱜ ᱥᱴᱮᱪᱩ ᱫᱚ ᱵᱟᱝ ᱠᱟᱱᱟ, ᱱᱚᱣᱟ ᱫᱚ ᱠᱚᱞᱮᱡᱽ ᱴᱷᱮᱱᱟᱜ ᱥᱴᱮᱪᱩ ᱠᱟᱱᱟ᱾ ᱟᱨ ᱱᱚᱣᱟ ᱜᱤᱫᱽᱨᱟᱹ ᱫᱚ ᱜᱷᱚᱴᱚᱱᱟᱭ ᱜᱷᱚᱴᱟᱣ ᱠᱟᱫᱟᱭ ᱠᱚᱞᱮᱡᱽ ᱯᱚᱲᱩᱣᱟ, ᱦᱮᱸ᱾ ᱦᱳᱭ, ᱦᱳᱭ, ᱦᱳᱭ᱾ ᱟᱨ ᱠᱚᱞᱮᱡᱽ ᱯᱚᱲᱩᱣᱟ, ᱚᱱᱟ ᱟᱵᱟᱨ ᱯᱚᱨᱤᱠᱠᱷᱟ ᱮᱢᱮ ᱦᱮᱡ ᱟᱠᱟᱱᱟᱭ᱾ ᱚᱱᱟ ᱠᱷᱟᱛᱲᱟ ᱠᱚᱞᱮᱡᱽ ᱠᱷᱚᱱᱟᱜ ᱱᱚᱰᱮ ᱯᱤ ᱢᱳᱲ ᱠᱚᱞᱮᱡᱽ ᱨᱮ ᱯᱚᱨᱤᱠᱠᱷᱟ ᱮᱢᱮ ᱦᱮᱡ ᱞᱮᱱᱟᱭ᱾ ᱟᱡ ᱢᱟᱱᱮ ᱚᱱᱟ ᱠᱚᱞᱮᱡᱽ ᱨᱮᱱ ᱦᱚᱸ ᱵᱟᱝ ᱠᱟᱱᱟᱭ᱾ ᱟᱨ ᱢᱮᱱᱠᱷᱟᱱ ᱫᱚ ᱚᱸᱰᱮᱱᱟᱜ ᱦᱚᱸᱛᱚ ᱱᱮᱜᱽᱞᱤᱡᱮᱱᱥ ᱢᱤᱫᱴᱟᱝ ᱯᱨᱤᱱᱥᱤᱯᱟᱞᱟᱜ ᱦᱚᱸ ᱧᱮᱧᱟᱢᱚᱜ ᱠᱟᱱᱟ, ᱠᱚᱞᱮᱡᱽ ᱠᱚᱨᱛᱨᱤᱯᱚᱠᱠᱷᱚ ᱡᱚᱛᱚ ᱦᱚᱲᱟᱜ ᱜᱮ ᱧᱮᱧᱟᱢᱚᱜ ᱠᱟᱱᱟ᱾ ᱚᱸᱰᱮ ᱨᱮᱱ ᱡᱟ ᱠᱤᱪᱷᱩ ᱯᱟᱥᱟᱯᱟᱥᱤ ᱨᱮᱱ ᱡᱚᱛᱚ ᱦᱚᱲᱟᱜ ᱜᱮ ᱢᱤᱫᱴᱟᱝ ᱱᱮᱜᱽᱞᱤᱡᱮᱱᱥᱤ ᱧᱮᱧᱟᱢᱚᱜ ᱠᱟᱱᱟ᱾ ᱡᱮᱦᱮᱛᱩ ᱱᱩᱱᱟᱹᱜ ᱢᱟᱨᱟᱝ ᱢᱟᱱᱱᱚᱜᱚᱱᱱᱚ, ᱱᱩᱱᱟᱹᱜ ᱢᱟᱨᱟᱝ ᱵᱚᱸᱜᱟ ᱛᱩᱞᱞᱚ ᱦᱚᱲ ᱠᱟᱱᱟᱭ, ᱱᱩᱱᱟᱹᱜ ᱴᱟ ᱱᱩᱭᱟᱜ ᱠᱨᱤᱛᱤᱛᱛᱚ ᱢᱮᱱᱟᱜ ᱛᱟᱭᱟ, ᱢᱮᱱᱠᱷᱟᱱ ᱫᱚ ᱪᱮᱫᱟᱜ ᱚᱱᱠᱟ ᱚᱵᱚᱦᱮᱞᱟ ᱠᱟᱛᱮ ᱢᱮᱱᱟᱜ ᱛᱟᱭᱟ ᱱᱚᱝᱠᱟᱱᱟᱜ ᱢᱩᱴᱷᱟᱹᱱ? ᱩᱱᱤᱭᱟᱜ ᱵᱨᱤᱜᱮᱰ ᱠᱟᱛᱮ ᱯᱩᱨᱟᱹ ᱵᱮᱨᱤᱜᱮᱰ ᱨᱮᱱᱟᱜ ᱢᱤᱫᱴᱟᱝ ᱞᱟᱹᱠᱛᱤ ᱦᱮᱱᱟᱜᱼᱟ, ᱚᱱᱟ ᱨᱚᱠᱷᱚᱱᱟ ᱵᱮᱠᱷᱚᱱ ᱨᱮᱱᱟᱜ ᱫᱚᱨᱠᱟᱨ ᱛᱟᱦᱮᱸ ᱠᱟᱱᱟ ᱚᱸᱰᱮ ᱫᱚ᱾ ᱟᱨ ᱢᱮᱱᱠᱷᱟᱱ ᱟᱨ ᱢᱤᱫᱴᱟᱝ ᱡᱚᱛᱚ ᱠᱷᱚᱱᱟᱜ ᱢᱤᱫᱴᱟᱝ ᱠᱚᱥᱴᱚ ᱞᱤᱧ ᱵᱩᱡᱷᱟᱹᱣ ᱮᱫᱟ, ᱚᱸᱰᱮ ᱫᱚ ᱯᱟᱹᱴᱷᱩᱣᱟᱹ ᱠᱚ ᱱᱩᱱᱟᱹᱜ ᱠᱚ ᱵᱤᱵᱷᱤᱱᱱᱚ ᱡᱟᱭᱜᱟ ᱠᱷᱚᱱᱟᱜ ᱵᱤᱵᱷᱤᱱᱱᱚ ᱨᱚᱠᱚᱢ ᱟᱹᱞᱤᱧᱟᱜ ᱱᱚᱣᱟ ᱠᱚᱢᱮᱱᱴ ᱯᱮᱪᱷᱚᱱ ᱨᱮᱠᱚ ᱞᱟᱜᱟᱣ ᱟᱠᱟᱱᱟ ᱠᱚ᱾ ᱢᱮᱱᱠᱷᱟᱱ ᱛᱤᱥ ᱟᱠᱚ ᱠᱚᱨᱢᱚ ᱠᱟᱛᱮ ᱠᱚ ᱩᱫᱩᱜ ᱠᱟᱫᱟ? ᱢᱤᱫᱴᱟᱝ ᱦᱚᱲ ᱟᱢᱟᱜ ᱠᱟᱹᱢᱤ ᱛᱮᱜᱮ ᱟᱢ ᱢᱤᱫᱴᱟᱝ ᱦᱚᱲᱮᱢ ᱵᱩᱡᱷᱟᱹᱣ ᱦᱚᱪᱚ ᱫᱟᱲᱮᱭᱟᱜᱼᱟ᱾ ᱩᱱᱤ ᱵᱩᱡᱷᱟᱹᱣ ᱦᱚᱪᱚ ᱫᱚ ᱟᱨ ᱞᱟᱹᱜᱤᱫ ᱛᱮ ᱴᱷᱮᱸᱜᱟ ᱞᱟᱴᱷᱤ ᱥᱮ ᱢᱤᱫᱴᱟᱝ ᱵᱤᱨᱟᱴ ᱠᱤᱪᱷᱩ ᱵᱷᱟᱥᱚᱱ ᱫᱚ ᱫᱚᱨᱠᱟᱨ ᱵᱟᱹᱱᱩᱜᱼᱟ᱾ ᱟᱢᱟᱜ ᱠᱟᱹᱢᱤ ᱛᱮᱦᱚᱸ ᱟᱢ ᱩᱱᱤ ᱵᱩᱡᱷᱟᱹᱣ ᱦᱚᱪᱚ ᱨᱮᱱᱟᱜ ᱫᱚᱨᱠᱟᱨ ᱢᱮᱱᱟᱜᱼᱟ, ᱡᱮᱦᱮᱛᱩ ᱮᱰᱩᱠᱮᱴᱮᱰ ᱜᱤᱫᱽᱨᱟᱹ ᱠᱟᱱᱟᱭ᱾ ᱢᱤᱫᱴᱟᱝ ᱜᱤᱫᱽᱨᱟᱹ ᱠᱚ ᱫᱮᱠᱷᱟᱣ ᱢᱟ, ᱢᱤᱫᱴᱟᱝ ᱯᱷᱩᱴᱮᱡᱽ ᱠᱚ ᱩᱫᱩᱜ ᱢᱟ ᱱᱚᱣᱟ ᱞᱟᱦᱟ ᱨᱮᱱᱟᱜ, ᱡᱮ ᱚᱠᱚᱭᱴᱟᱜ ᱜᱤᱫᱽᱨᱟᱹ ᱚᱸᱰᱮ ᱢᱤᱫᱴᱟᱝ ᱥᱟᱱᱛᱟᱲ ᱜᱤᱫᱽᱨᱟᱹ ᱜᱩᱨᱩ ᱜᱚᱢᱠᱮᱭᱟᱜ ᱢᱩᱴᱷᱟᱹᱱ ᱧᱮᱞ ᱠᱟᱛᱮ ᱡᱟᱦᱟᱸ ᱨᱮᱜᱮ ᱧᱟᱢᱮᱫ ᱛᱟᱭ, ᱡᱟᱦᱟᱸ ᱨᱮᱜᱮ ᱠᱚᱭᱚᱜ ᱟᱠᱟᱱ, ᱟᱵᱚᱣᱟᱜ ᱵᱤᱨ ᱥᱤᱫᱩ ᱠᱟᱹᱱᱦᱩ ᱡᱟᱦᱟᱸᱭ ᱜᱮᱠᱚ ᱞᱟᱹᱭ ᱟᱵᱮᱱ, ᱦᱮᱸ, ᱥᱮ ᱟᱵᱚ ᱡᱟᱦᱟᱸ ᱱᱩᱠᱩ ᱩᱱᱠᱩ ᱠᱚ ᱢᱮᱱᱟᱜ ᱠᱚᱣᱟ, ᱟᱨᱚ ᱢᱚᱦᱟᱯᱩᱨᱩᱥ ᱠᱚ ᱢᱮᱱᱟᱜ ᱠᱚᱣᱟ, ᱛᱤᱱᱟᱹᱜ ᱩᱱᱠᱩᱣᱟᱜ ᱢᱩᱴᱷᱟᱹᱱ ᱥᱟᱢᱟᱝ ᱨᱮ ᱯᱟᱨᱚᱢ ᱠᱟᱛᱮ ᱠᱚ ᱢᱤᱫᱴᱟᱝ ᱠᱚ ᱜᱚᱰ ᱦᱚᱴᱚ ᱟᱠᱚ ᱠᱟᱱᱟ ᱠᱚ, ᱦᱳᱭ, ᱦᱳᱭ᱾ ᱥᱚᱢᱢᱟᱱ ᱠᱚ ᱫᱮᱠᱷᱟᱣ ᱦᱚᱴᱚ ᱟᱠᱚ ᱠᱟᱱᱟ᱾ ᱩᱱᱤ ᱥᱩᱫᱷᱩ ᱢᱤᱫᱴᱟᱝ ᱥᱚᱢᱚᱭ ᱨᱮ ᱥᱚᱢᱢᱟᱱ ᱞᱳᱠ ᱫᱮᱠᱷᱟᱱᱤᱧ ᱮᱢᱟᱭᱟ, ᱞᱳᱠ ᱫᱮᱠᱷᱟᱱᱤ ᱠᱟᱛᱮ ᱫᱚ ᱪᱮᱫ ᱯᱷᱟᱭᱫᱟ ᱦᱩᱭᱩᱜ ᱛᱟᱵᱚᱱᱟ? ᱵᱟᱥᱛᱚᱵ ᱨᱮ ᱡᱩᱫᱤ ᱥᱟᱹᱨᱤᱜᱮ ᱫᱚᱨᱚᱫ ᱢᱮᱱᱟᱜ ᱛᱟᱢᱟ, ᱚᱱᱟ ᱞᱟᱹᱜᱤᱫ ᱛᱮ ᱥᱨᱤᱛᱤ ᱵᱚᱱ ᱫᱚᱦᱚ ᱟᱠᱟᱫᱟ᱾ ᱟᱵᱚᱣᱟᱜ ᱵᱟᱛᱟᱨ ᱨᱮ ᱥᱟᱱᱛᱟᱲᱮᱢ ᱞᱟᱹᱭᱚᱜ ᱠᱟᱱᱟ, ᱢᱩᱨᱛᱤ ᱨᱮᱱᱟᱜ ᱫᱚ ᱠᱳᱱᱳ ᱠᱟᱛᱷᱟ ᱜᱮ ᱵᱟᱝ ᱠᱟᱱ ᱛᱟᱵᱚᱱᱟ, ᱛᱚᱵᱩ ᱢᱩᱨᱛᱤ ᱨᱮᱱᱟᱜ ᱪᱮᱛᱟᱱ ᱨᱮᱵᱚᱱ ᱥᱨᱚᱫᱷᱟ ᱡᱟᱯᱚᱱᱟᱜ ᱠᱟᱱᱟ ᱵᱚᱱ, ᱜᱮᱯᱚᱱᱟᱜ ᱠᱟᱱᱟ ᱵᱚᱱ᱾ ᱦᱳᱭ, ᱦᱳᱭ, ᱟᱫᱚ ᱦᱚᱸᱜᱼᱚᱭ ᱡᱮ ᱡᱟᱦᱟᱸ ᱞᱮᱠᱟ ᱢᱤᱫᱴᱟᱝ ᱠᱟᱛᱷᱟ ᱚᱸᱰᱮ ᱟᱸᱡᱚᱢᱚᱜ ᱠᱟᱱᱟ ᱟᱵᱤᱱᱟᱜ ᱡᱮ ᱵᱟᱝ, ᱡᱟᱦᱟᱸᱭ ᱠᱚ ᱱᱩᱭ ᱜᱤᱫᱽᱨᱟᱹ ᱵᱤᱨᱩᱫᱽ ᱨᱮ ᱢᱟᱱᱮ ᱟᱭᱤᱱᱤ ᱵᱮᱵᱚᱥᱛᱷᱟ ᱠᱚ ᱦᱟᱛᱟᱣ ᱮᱫᱟ, ᱱᱩᱠᱩ ᱟᱹᱵᱤᱱ ᱪᱮᱞᱮᱧᱡᱽ ᱵᱤᱱ ᱮᱢᱟ ᱠᱚ ᱠᱟᱱᱟ᱾ ᱟᱫᱚ ᱱᱚᱜᱼᱚᱭ ᱪᱮᱞᱮᱧᱡᱽ ᱡᱟᱦᱟᱸ ᱞᱮᱠᱟ ᱵᱤᱱ ᱮᱢᱟ ᱠᱚ ᱠᱟᱱᱟ, ᱛᱟᱦᱚᱞᱮ ᱛᱮᱦᱮᱧ ᱱᱚᱜᱼᱚᱭ ᱡᱮ ᱵᱤᱨ ᱵᱟᱦᱟ ᱛᱚ ᱩᱱᱤᱭᱟᱜ ᱥᱟᱹᱥᱛᱤ ᱫᱟᱹᱵᱤ ᱠᱷᱚᱡᱚᱜ ᱠᱟᱱᱟᱭ, ᱩᱱᱤᱭᱟᱜ ᱚᱱᱟ ᱥᱟᱹᱥᱛᱤ ᱧᱟᱢ ᱢᱟᱭ, ᱱᱚᱣᱟ ᱫᱟᱹᱵᱤ ᱫᱚᱦᱚᱭᱮᱫᱟᱭ ᱵᱤᱨ ᱵᱟᱦᱟ ᱦᱟᱸᱥᱫᱟ ᱦᱚᱸ, ᱚᱸᱰᱮᱱᱤᱡ ᱥᱚᱵᱷᱟᱫᱷᱤᱯᱚᱛᱤ ᱡᱟᱦᱟᱸᱭ ᱢᱮᱱᱟᱭᱟ ᱩᱱᱤ ᱦᱚᱸ, ᱥᱟᱶᱛᱮ ᱯᱨᱤᱱᱥᱤᱯᱟᱞ ᱠᱚ, ᱟᱨ ᱵᱟᱝ ᱟᱵᱚᱨᱮᱱ ᱡᱟᱦᱟᱸ ᱛᱤᱱᱟᱹᱜ ᱜᱟᱱ ᱥᱚᱢᱟᱡᱽ ᱨᱮᱱ ᱡᱟᱦᱟᱸ ᱛᱤᱱᱟᱹᱜ ᱜᱟᱱ ᱦᱚᱲ ᱦᱮᱱᱟᱜ ᱠᱚᱣᱟ, ᱱᱩᱠᱩ ᱥᱟᱱᱟᱢ ᱠᱚᱜᱮ ᱫᱟᱹᱵᱤ ᱠᱚ ᱠᱚᱠᱚᱭ ᱠᱟᱱᱟ, ᱫᱟᱹᱵᱤ ᱠᱚ ᱫᱚᱦᱚᱭᱮᱫᱟ ᱡᱮ ᱩᱱᱤ ᱜᱤᱫᱽᱨᱟᱹ ᱫᱨᱤᱥᱴᱟᱱᱛᱚᱢᱩᱞᱚᱠ ᱥᱟᱹᱥᱛᱤ ᱧᱟᱢ ᱢᱟᱭ᱾ ᱢᱮᱱᱠᱷᱟᱱ ᱡᱟᱦᱟᱸᱭ ᱠᱚ ᱚᱸᱰᱮ ᱢᱟ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱫᱟ ᱡᱮ ᱩᱱᱤ ᱜᱤᱫᱽᱨᱟᱹ ᱧᱩᱛᱩᱢ ᱨᱮ ᱟᱨᱟᱜ ᱠᱟᱹᱞᱤ ᱯᱟᱲᱟᱣ ᱞᱮᱱᱠᱷᱟᱱ ᱛᱟᱦᱚᱞᱮ ᱩᱱᱠᱩ ᱵᱟᱹᱵᱤᱱ ᱟᱲᱟᱜ ᱠᱚᱣᱟ᱾ ᱛᱟᱦᱚᱞᱮ ᱱᱩᱠᱩ ᱡᱟᱦᱟᱸ ᱛᱤᱱᱟᱹᱜ ᱜᱟᱱ ᱛᱮᱦᱮᱧ ᱥᱟᱹᱥᱛᱤ ᱨᱮᱱᱟᱜ ᱫᱟᱹᱵᱤ ᱠᱚ ᱠᱚᱠᱚᱭ ᱠᱟᱱᱟ, ᱱᱩᱠᱩ ᱠᱤ ᱟᱹᱵᱤᱱ ᱛᱟᱦᱚᱞᱮ ᱩᱱᱠᱩ ᱤᱫᱤ ᱠᱟᱛᱮ ᱟᱹᱵᱤᱱ ᱠᱤ ᱟᱹᱭᱤᱱᱤ ᱵᱮᱵᱚᱥᱛᱷᱟ ᱵᱤᱱ ᱦᱟᱛᱟᱣᱟ? ᱚᱱᱟ ᱫᱚ ᱢᱤᱫᱴᱟᱝ ᱡᱮᱦᱮᱛᱩ ᱟᱞᱳᱪᱚᱱᱟ ᱱᱩᱠᱩ ᱢᱚᱦᱚᱞ ᱠᱷᱚᱱᱟᱜ, ᱡᱩᱵᱚ ᱥᱚᱢᱟᱡᱽ ᱠᱷᱚᱱᱟᱜ ᱠᱚ ᱜᱚᱞᱯᱚ ᱜᱟᱞᱢᱟᱨᱟᱣ ᱦᱩᱭ ᱠᱟᱱᱟ, ᱢᱤᱫᱴᱟᱝ ᱡᱮᱦᱮᱛᱩ ᱟᱹᱞᱤᱧᱟᱜ ᱠᱚᱢᱮᱱᱴ ᱟᱠᱟᱫᱟᱞᱤᱧ, ᱱᱚᱣᱟ ᱡᱟᱪᱟᱭ ᱞᱟᱹᱜᱤᱫ ᱛᱮ, ᱟᱹᱞᱤᱧᱟᱜ ᱡᱚᱵᱟᱵᱫᱮᱦᱤ ᱞᱟᱹᱜᱤᱫ ᱛᱮ, ᱢᱟᱱᱮ ᱪᱮᱫ ᱠᱷᱟᱹᱛᱤᱨ ᱛᱮ ᱱᱚᱝᱠᱟ ᱞᱤᱧ ᱠᱚᱢᱮᱱᱴ ᱠᱮᱫᱟ, ᱦᱮᱸ᱾ ᱟᱨ ᱱᱚᱣᱟ ᱟᱹᱞᱤᱧ ᱡᱚᱵᱟᱵ ᱮᱢᱚᱜ ᱞᱟᱹᱜᱤᱫ ᱛᱮ ᱢᱤᱫᱴᱟᱝ ᱦᱟᱸᱜ ᱤᱢᱤᱰᱤᱭᱮᱴ ᱢᱤᱫᱴᱟᱝ ᱜᱟᱞᱢᱟᱨᱟᱣ ᱫᱩᱲᱩᱵᱼᱟ, ᱡᱮᱦᱮᱛᱩ ᱦᱟᱡᱟᱨᱴᱤ ᱢᱟᱱᱮ ᱥᱚᱭᱮ ᱥᱚᱭᱮ ᱯᱟᱨᱚᱢᱚᱜ ᱠᱟᱱᱟ, ᱢᱤᱫᱴᱟᱝ ᱠᱚᱞ ᱵᱚᱞᱚᱱ ᱠᱟᱱᱟ, ᱟᱨ ᱡᱮᱦᱮᱛᱩ ᱵᱟᱝ ᱵᱟᱨ ᱠᱟᱛᱷᱟ ᱵᱟᱝ ᱨᱚᱲ ᱠᱟᱛᱮ ᱟᱹᱞᱤᱧ ᱦᱚᱸ ᱠᱚᱞ ᱵᱟᱹᱞᱤᱧ ᱮᱵᱷᱚᱭᱮᱰ ᱫᱟᱲᱮᱭᱟᱜ ᱠᱟᱱᱟ, ᱦᱮᱸ᱾ ᱦᱳᱭ, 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 ᱦᱳᱭ᱾ ᱟᱯᱱᱟᱨ ᱢᱮᱱ ᱛᱮᱜᱮ ᱟᱯᱱᱟᱨᱟᱜ ᱢᱚᱛᱟᱢᱚᱛ ᱯᱮᱥ ᱞᱟᱹᱜᱤᱫ ᱛᱮᱜᱮ ᱱᱚᱣᱟ ᱠᱚ ᱠᱚᱞ ᱫᱟ᱾ ᱟᱹᱞᱤᱧ ᱡᱮᱢᱚᱱ ᱟᱯᱱᱟᱨᱟᱜ ᱢᱚᱛᱟᱢᱚᱛ, ᱢᱤᱫᱴᱟᱝ ᱚᱵᱷᱤᱜᱽᱜᱚᱛᱟ, ᱢᱤᱫᱴᱟᱝ ᱯᱚᱨᱤᱥᱛᱷᱤᱛᱤ ᱧᱮᱞ ᱠᱟᱛᱮ, ᱥᱚᱢᱚᱭ ᱱᱚᱣᱟ ᱮᱞᱟᱠᱟ ᱨᱮᱱᱟᱜ ᱯᱚᱨᱤᱥᱛᱷᱤᱛᱤ, ᱢᱤᱫᱴᱟᱝ ᱟᱵᱚᱦᱟᱣᱟ ᱧᱮᱞ ᱠᱟᱛᱮ, ᱪᱤᱱᱛᱟᱹ ᱵᱷᱟᱵᱽᱱᱟ ᱠᱟᱛᱮ ᱱᱚᱣᱟ ᱱᱚᱝᱠᱟᱱᱟᱜ ᱠᱚᱢᱮᱱᱴ ᱛᱮᱞᱤᱧ ᱵᱟᱫᱽᱫᱷᱚ ᱠᱟᱱᱟ᱾ ᱡᱚᱛᱚ ᱦᱚᱲ ᱠᱚ ᱵᱤᱨᱳᱫᱷᱤᱛᱟ ᱠᱮᱫᱟ, ᱚᱸᱰᱮ ᱪᱮᱫᱟᱜ ᱟᱹᱞᱤᱧ ᱞᱤᱧ ᱩᱱᱤ ᱥᱟᱯᱳᱨᱴ ᱡᱚᱱᱚᱠ ᱢᱤᱫᱴᱟᱝ ᱠᱟᱛᱷᱟ ᱞᱤᱧ ᱤᱭᱟᱹ ᱠᱟᱛᱮ ᱞᱤᱧ ᱨᱚᱲ ᱠᱮᱫᱟ᱾ ᱟᱨ ᱞᱤᱧ ᱱᱚᱣᱟ ᱜᱮᱞᱤᱧ ᱢᱮᱱ ᱠᱮᱫᱟ ᱡᱮ ᱩᱱᱤ ᱡᱩᱫᱤ ᱥᱤᱢᱟᱹ ᱵᱟᱭᱨᱮ ᱥᱴᱮᱯ ᱩᱱᱤ ᱪᱮᱛᱟᱱ ᱨᱮ ᱦᱩᱭᱩᱜᱼᱟ, ᱠᱤᱱᱛᱩ ᱤᱧ ᱦᱚᱸ ᱟᱭᱤᱱᱜᱚᱛᱚ ᱵᱷᱟᱵᱛᱮ ᱚᱱᱟ ᱠᱤᱱᱛᱩ ᱥᱴᱮᱯ ᱦᱟᱛᱟᱣ ᱛᱤᱧ ᱵᱟᱫᱽᱫᱷᱚᱜᱼᱟ᱾ ᱦᱮᱸ, ᱦᱳᱭ, ᱡᱟᱦᱟᱸ ᱞᱮᱠᱟ ᱟᱭᱤᱱᱜᱚᱛᱚ ᱵᱮᱵᱚᱥᱛᱷᱟᱢ ᱞᱟᱹᱭ ᱮᱫᱟ, ᱱᱚᱜᱼᱚᱭ ᱡᱮ ᱛᱟᱦᱚᱞᱮ ᱱᱚᱜᱼᱚᱭ ᱛᱮᱦᱮᱧ ᱢᱚᱱᱛᱨᱤ ᱵᱤᱨ ᱵᱟᱦᱟ ᱦᱟᱸᱥᱫᱟ ᱦᱚᱸᱭ ᱞᱟᱹᱭ ᱠᱮᱫᱟ ᱵᱟᱝ ᱩᱱᱤᱭᱟᱜ ᱥᱟᱹᱥᱛᱤ ᱦᱩᱭ ᱦᱚᱪᱚᱱᱤᱡ᱾ ᱦᱮᱸ, ᱚᱸᱰᱮᱱ ᱯᱨᱤᱱᱥᱤᱯᱟᱞ ᱦᱚᱸᱭ ᱞᱟᱹᱭ ᱠᱮᱫᱟ ᱡᱮ ᱩᱱᱤᱭᱟᱜ ᱥᱟᱹᱥᱛᱤ ᱦᱩᱭ ᱦᱚᱪᱚᱱᱤᱡ᱾ ᱚᱸᱰᱮᱱ ᱥᱚᱵᱷᱟᱫᱷᱤᱯᱚᱛᱤ ᱦᱚᱸᱭ ᱞᱟᱹᱭ ᱠᱮᱫᱟ ᱡᱮ ᱩᱱᱤᱭᱟᱜ ᱥᱟᱹᱥᱛᱤ ᱦᱩᱭ ᱦᱚᱪᱚᱱᱤᱡ᱾ ᱛᱟᱦᱚᱞᱮ ᱛᱮᱦᱮᱧ ᱱᱩᱠᱩ ᱵᱤᱨᱩᱫᱽ ᱨᱮᱦᱚᱸ ᱠᱤ ᱟᱢ ᱱᱤᱝᱠᱟᱹᱱ ᱟᱭᱤᱱᱤ ᱵᱮᱵᱚᱥᱛᱷᱟᱢ ᱦᱟᱛᱟᱣᱟ? ᱢᱮᱱᱠᱷᱟᱱ ᱫᱚ ᱱᱚᱣᱟ ᱫᱚ ᱯᱨᱟᱛᱷᱚᱢᱤᱠ ᱥᱴᱮᱡᱽ ᱢᱮᱱᱟᱜ ᱛᱟᱵᱚᱱᱟ, ᱪᱮᱫ ᱡᱩᱠᱛᱤ ᱛᱷᱨᱩ ᱛᱮ ᱪᱮᱫ ᱠᱚ ᱩᱱᱤᱭᱟᱜ ᱠᱟᱹᱭ ᱠᱚ ᱧᱮᱧᱟᱢ ᱠᱮᱫ ᱛᱮᱜᱮ ᱱᱩᱱ ᱢᱟᱨᱟᱝ ᱥᱴᱮᱯ ᱮ ᱦᱟᱛᱟᱣ ᱠᱮᱫᱟ, ᱱᱚᱣᱟ ᱦᱚᱸ ᱵᱟᱝᱟ, ᱟᱫᱚ ᱚᱱᱮ ᱡᱟᱦᱟᱸ ᱞᱮᱠᱟ ᱩᱱᱤ ᱢᱤᱫᱴᱟᱝ ᱜᱩᱨᱩ ᱜᱚᱢᱠᱮ ᱪᱮᱛᱟᱱ ᱨᱮ ᱡᱟᱦᱟᱸ ᱞᱮᱠᱟ ᱵᱟᱹᱲᱤᱡ ᱮ ᱵᱮᱵᱚᱦᱟᱨ ᱟᱠᱟᱫᱟ, ᱩᱱᱤ ᱡᱟᱦᱟᱸᱭ ᱛᱩᱲᱩᱠ ᱜᱤᱫᱽᱨᱟᱹ ᱢᱤᱫᱴᱟᱝ, ᱜᱩᱨᱩ ᱜᱚᱢᱠᱮ ᱪᱮᱛᱟᱱ ᱨᱮ ᱡᱟᱦᱟᱸ ᱞᱮᱠᱟ ᱵᱟᱹᱲᱤᱡ ᱮ ᱵᱮᱵᱚᱦᱟᱨ ᱟᱠᱟᱫᱟᱭ, ᱥᱟᱶᱛᱮ ᱡᱟᱦᱟᱸ ᱞᱮᱠᱟ ᱩᱪᱤᱛ ᱵᱟᱝ ᱠᱟᱱᱟ, ᱚᱱᱟ ᱠᱚᱭ ᱠᱚᱨᱟᱣ ᱟᱠᱟᱫ ᱠᱷᱟᱹᱛᱤᱨ ᱱᱤᱝᱠᱟᱹᱱ ᱟᱠᱚᱣᱟᱜ ᱢᱚᱱᱮᱛᱮ ᱞᱟᱹᱭ ᱫᱟ ᱯᱟᱞᱮ ᱱᱚᱣᱟ ᱫᱚ ᱩᱪᱤᱛ ᱵᱟᱝ ᱠᱟᱱᱟ, ᱚᱱᱟ ᱠᱷᱟᱹᱛᱤᱨ ᱩᱱᱠᱩ ᱟᱭᱤᱱᱤ ᱵᱮᱵᱚᱥᱛᱷᱟ ᱦᱟᱛᱟᱣ ᱨᱮᱱᱟᱜ ᱫᱟᱹᱵᱤ ᱠᱚ ᱠᱷᱚᱡᱽ ᱠᱟᱱᱟ᱾ ᱟᱨ ᱢᱤᱫᱴᱟᱝ ᱱᱚᱰᱮ ᱠᱩᱠᱞᱤ ᱟᱞᱮᱱ, ᱡᱮᱦᱮᱛᱩ ᱵᱮᱱ ᱜᱷᱟᱱᱴᱟ ᱟᱠᱟᱫ ᱜᱮᱭᱟ ᱢᱤᱫᱴᱟᱝ ᱡᱤᱱᱤᱥ, ᱡᱮ ᱚᱸᱰᱮ ᱡᱚᱠᱷᱚᱱ ᱜᱷᱚᱴᱚᱱᱟ ᱦᱩᱭᱩᱜ ᱠᱟᱱᱟ, ᱱᱚᱣᱟ ᱫᱚ ᱩᱱᱤ ᱜᱤᱫᱽᱨᱟᱹᱭ ᱱᱤᱡᱮᱭ ᱟᱲᱟᱜ ᱟᱠᱟᱫ ᱛᱟᱦᱮᱸᱫ ᱥᱮ ᱡᱟᱦᱟᱸᱭ ᱠᱚᱠᱚ ᱚᱱᱟ ᱠᱚ ᱧᱮᱞ ᱟᱠᱟᱫᱮᱭᱟ ᱚᱱᱟ ᱠᱚ ᱛᱩᱞᱟᱹᱣ ᱠᱟᱛᱮ ᱠᱚ ᱟᱲᱟᱜ ᱟᱠᱟᱫᱟ? ᱦᱳᱭ, ᱟᱫᱚ ᱚᱱᱟ ᱛᱩᱞᱟᱹᱣ ᱠᱟᱫᱟ ᱠᱚ, ᱡᱟᱦᱟᱸᱭ ᱠᱚ ᱛᱩᱞᱟᱹᱣ ᱠᱟᱫᱟ, ᱢᱮᱱᱠᱷᱟᱱ ᱱᱚᱣᱟ ᱠᱤ ᱩᱪᱤᱛ ᱦᱩᱭ ᱠᱟᱱ ᱛᱟᱭᱟ ᱜᱩᱨᱩ ᱜᱚᱢᱠᱮ ᱥᱟᱶ ᱱᱤᱝᱠᱟᱹ ᱵᱮᱵᱚᱦᱟᱨ ᱩᱱᱤᱭᱟᱜ? ᱮᱠᱫᱚᱢ, ᱚᱠᱚᱭᱟᱜ ᱜᱚᱢᱠᱮ ᱥᱟᱶ ᱦᱚᱸ ᱱᱚᱣᱟ ᱩᱪᱤᱛ ᱫᱚ ᱵᱟᱝ ᱦᱩᱭ ᱠᱟᱱᱟ᱾ ᱢᱮᱱᱠᱷᱟᱱ ᱫᱚ ᱚᱱᱟ ᱫᱚ ᱢᱤᱫᱴᱟᱝ ᱡᱚᱛᱚ ᱥᱮᱱ ᱧᱮᱞ ᱦᱩᱭᱩᱜ ᱛᱟᱵᱚᱱᱟ, ᱟᱵᱚᱣᱟᱜ ᱥᱚᱢᱚᱭ, ᱠᱟᱞ, ᱥᱛᱷᱟᱱ, ᱡᱚᱛᱚ ᱠᱤᱪᱷᱩ ᱢᱤᱫᱴᱟᱝ ᱵᱤᱪᱟᱹᱨ ᱵᱤᱵᱮᱪᱚᱱᱟ ᱠᱟᱛᱮ ᱢᱤᱫᱴᱟᱝ ᱥᱟᱨᱵᱤᱠ ᱢᱤᱫᱴᱟᱝ ᱢᱩᱞᱞᱟᱭᱚᱱ ᱠᱟᱛᱮ ᱚᱱᱟ ᱨᱟᱭ ᱛᱤᱸᱜᱩ ᱫᱚᱨᱠᱟᱨᱚᱜ ᱠᱟᱱᱟ, ᱛᱤᱱᱟᱹᱜ ᱴᱟ ᱩᱱᱤ ᱥᱟᱥᱛᱤ ᱯᱨᱟᱯᱛᱚ ᱠᱟᱱᱟᱭ᱾ ᱟᱨ ᱦᱳᱭ, ᱟᱫᱚ ᱚᱱᱟ ᱞᱟᱹᱜᱤᱫ ᱢᱟ, ᱚᱱᱟ ᱞᱟᱹᱜᱤᱫ ᱟᱵᱚ ᱢᱟ ᱥᱟᱱᱟᱢ ᱦᱚᱲ ᱜᱮᱠᱚ ᱫᱟᱹᱵᱤ ᱠᱟᱫᱟ, ᱡᱟᱦᱟᱸ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱥᱚᱢᱟᱡᱽ ᱫᱚᱨᱚᱫᱤᱭᱟᱹ ᱢᱮᱱᱟᱜ ᱠᱚᱣᱟ, ᱥᱟᱶᱛᱮ ᱢᱚᱱᱛᱨᱤ ᱡᱟᱦᱟᱸ ᱞᱮᱠᱟ ᱢᱮᱱᱟᱜ ᱠᱚᱣᱟ, ᱚᱸᱰᱮ ᱮᱢᱮᱞᱮ ᱮᱢᱯᱤ ᱡᱟᱦᱟᱸᱭ ᱢᱮᱱᱟᱜ ᱠᱚᱣᱟ, ᱢᱟᱱᱮ ᱢᱤᱫ ᱠᱟᱛᱷᱟ ᱛᱮ ᱞᱟᱹᱭ, ᱨᱟᱡᱽᱟᱹᱨᱤ ᱠᱷᱚᱱᱟᱜ ᱟᱵᱚ ᱥᱚᱢᱟᱡᱽ ᱨᱮᱱ ᱦᱚᱲ ᱠᱚ, ᱵᱟᱝ ᱚᱸᱰᱮᱱ ᱠᱚ ᱢᱟᱪᱮᱫ ᱢᱟᱪᱮᱛᱟᱹᱱᱤ ᱠᱚᱦᱚᱸ ᱠᱚ ᱫᱟᱹᱵᱤ ᱠᱟᱫᱟ, ᱥᱮ ᱯᱟᱹᱴᱷᱩᱣᱟᱹ ᱠᱚᱦᱚᱸ ᱠᱚ ᱫᱟᱹᱵᱤ ᱠᱟᱫᱟ ᱩᱱᱤ ᱮᱨᱮᱥᱴᱚᱜ ᱢᱟᱭ᱾ ᱢᱮᱱᱠᱷᱟᱱ ᱮᱨᱮᱥᱴ ᱠᱟᱛᱮ ᱜᱮ ᱚᱱᱟ ᱨᱮᱱᱟᱜ ᱢᱩᱪᱟᱹᱫ ᱠᱟᱱᱟ? ᱢᱮᱱᱠᱷᱟᱱ ᱚᱱᱟ ᱛᱚ, ᱚᱱᱟ ᱨᱮᱱᱟᱜ ᱛᱚ, ᱚᱱᱟ ᱞᱟᱹᱜᱤᱫ ᱛᱚ ᱠᱳᱨᱴ ᱢᱮᱱᱟᱭᱟ᱾ ᱠᱳᱨᱴ ᱨᱮ ᱩᱱᱤ ᱛᱤᱱᱟᱹᱜ ᱴᱟ ᱩᱱᱤᱭᱟᱜ ᱵᱤᱪᱟᱹᱨ ᱦᱩᱭᱩᱜ ᱛᱟᱭᱟ, ᱚᱱᱟ ᱛᱚ ᱟᱵᱚ ᱵᱟᱵᱚ ᱵᱤᱪᱟᱹᱨ ᱫᱟᱲᱮᱭᱟᱜᱼᱟ᱾ ᱯᱩᱞᱤᱥ ᱥᱟᱶ ᱡᱚᱠᱷᱚᱱ ᱪᱟᱞᱟᱣ ᱠᱟᱱᱟ, ᱠᱳᱨᱴ ᱨᱮ ᱪᱟᱞᱟᱣ ᱠᱟᱱᱟᱭ, ᱵᱤᱪᱟᱹᱨ ᱦᱩᱭᱩᱜ ᱛᱟᱭᱟ᱾ ᱵᱤᱪᱟᱹᱨ ᱨᱮ ᱢᱮᱱᱠᱷᱟᱱ ᱛᱤᱱᱟᱹᱜ ᱴᱟ ᱫᱳᱥᱤ ᱠᱟᱱᱟᱭ ᱵᱟᱝ ᱠᱟᱱᱟ, ᱱᱚᱣᱟ ᱢᱟ ᱠᱳᱨᱴ ᱨᱮᱱᱟᱜ ᱠᱟᱱᱟ ᱠᱟᱛᱷᱟ᱾ ᱠᱳᱨᱴ ᱨᱮᱱᱟᱜ ᱮᱠᱫᱚᱢ ᱠᱟᱛᱷᱟ ᱠᱟᱱᱟ᱾ ᱡᱮᱦᱮᱛᱩ ᱠᱚᱢᱮᱱᱴ ᱞᱤᱧ ᱧᱮᱞ ᱠᱮᱫᱟ, ᱵᱤᱵᱷᱤᱱᱱᱚ ᱨᱚᱠᱚᱢ ᱦᱩᱢᱠᱤ ᱢᱩᱞᱚᱠ ᱠᱚ ᱞᱟᱹᱭ ᱠᱮᱫᱟ ᱡᱮ ᱱᱚᱣᱟ ᱫᱚ ᱟᱵᱚ ᱡᱟᱹᱛᱤ ᱮ ᱟᱠᱨᱚᱢᱚᱱ ᱠᱟᱫᱟ᱾ ᱚᱱᱟ ᱠᱟᱛᱷᱟ ᱨᱮ ᱫᱚᱢᱮ ᱟᱜᱷᱟᱛ ᱞᱤᱧ ᱵᱩᱡᱷᱟᱹᱣ ᱠᱮᱫᱟ᱾ ᱢᱮᱱᱠᱷᱟᱱ ᱡᱟᱹᱛᱤ ᱟᱠᱨᱚᱢᱚᱱ ᱠᱟᱫᱟᱭ, ᱩᱱᱤ ᱜᱤᱫᱽᱨᱟᱹ ᱛᱤᱱᱟᱹᱜ ᱴᱟ ᱤᱪᱪᱷᱟᱹᱠᱨᱤᱛᱚ ᱥᱮ ᱚᱜᱽᱜᱚᱛᱟ ᱠᱷᱟᱹᱛᱤᱨ ᱟᱛᱮ ᱱᱚᱣᱟᱭ ᱠᱚᱨᱟᱣ ᱠᱟᱫᱟ, ᱱᱚᱣᱟ ᱠᱚ ᱧᱮᱞ ᱠᱟᱛᱮ ᱢᱤᱫᱴᱟᱝ ᱡᱟᱦᱟᱸ ᱛᱮᱵᱚᱱ ᱟᱭᱤᱱ ᱫᱟᱨᱚᱥᱛᱷᱚ ᱢᱤᱫᱴᱟᱝ ᱫᱚ ᱫᱚᱨᱠᱟᱨ ᱠᱟᱱ ᱜᱮᱭᱟ᱾ ᱠᱤᱱᱛᱩ ᱢᱮᱱᱠᱷᱟᱱ ᱱᱩᱱᱟᱹᱜ ᱴᱟ ᱠᱚᱢᱮᱱᱴ, ᱱᱩᱱᱟᱹᱜ ᱴᱟ ᱦᱟᱢᱵᱤ ᱫᱩᱢᱵᱤ, ᱱᱩᱱᱟᱹᱜ ᱴᱟ ᱦᱩᱞ ᱛᱩᱞᱩᱥ, ᱦᱩᱞᱩᱥ ᱛᱩᱞᱩᱥ ᱨᱮᱱᱟᱜ ᱫᱚ ᱢᱚᱱᱮ ᱠᱟᱱᱟ ᱱᱚᱣᱟ ᱵᱟᱹᱲᱛᱤ ᱜᱮᱵᱚᱱ ᱠᱚᱨᱟᱣ ᱮᱫᱟ᱾ ᱚᱱᱟ ᱦᱚᱛᱮᱡ ᱛᱮᱜᱮ ᱱᱚᱝᱠᱟ ᱞᱤᱧ ᱠᱚᱢᱮᱱᱴ᱾ ᱟᱪᱪᱷᱟ, ᱦᱳᱭ, ᱟᱨ ᱢᱤᱫᱴᱟᱝ ᱢᱩᱪᱟᱹᱫ ᱠᱩᱠᱞᱤ ᱞᱤᱧ ᱫᱚᱦᱚᱭᱮᱫᱟ᱾ ᱱᱚᱜᱼᱚᱭ ᱡᱮᱢᱚᱱ ᱛᱮᱦᱮᱧ ᱥᱟᱵ ᱠᱟᱜ ᱢᱮ, ᱩᱱᱤ ᱛᱩᱲᱩᱠ ᱜᱤᱫᱽᱨᱟᱹ, ᱮᱠᱪᱩᱭᱮᱞᱤ ᱛᱮᱦᱮᱧ ᱡᱩᱫᱤ ᱢᱤᱫᱴᱟᱝ ᱟᱵᱚ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱨᱮ ᱡᱟᱦᱟᱸ ᱞᱮᱠᱟ ᱤᱭᱟᱹ ᱠᱟᱫᱟᱭ, ᱚᱛᱛᱟᱪᱟᱨ ᱟᱠᱟᱫᱟᱭ᱾ ᱡᱩᱫᱤ ᱛᱮᱦᱮᱧ ᱟᱵᱚ ᱥᱟᱱᱛᱟᱲ ᱠᱩᱲᱤ ᱦᱚᱯᱚᱱ ᱪᱮᱛᱟᱱ ᱨᱮ ᱤᱱᱠᱟᱹ ᱚᱛᱛᱟᱪᱟᱨ ᱠᱮᱫᱟ, ᱛᱟᱦᱚᱞᱮ ᱟᱵᱚ ᱛᱮᱦᱮᱧ ᱜᱮᱵᱚᱱ ᱛᱷᱤᱨ ᱛᱷᱟᱨ ᱠᱚᱜᱼᱟ? ᱦᱮᱸ, ᱱᱤᱛᱚᱜ ᱫᱚ ᱛᱷᱤᱨ ᱛᱷᱟᱨ ᱜᱮ ᱢᱮᱱᱟᱜ ᱠᱚᱣᱟ᱾ ᱵᱟᱝ, ᱟᱞᱮ ᱛᱷᱤᱨ ᱛᱷᱟᱨ ᱠᱚᱜᱼᱟ ᱵᱚᱱ ᱠᱤ ᱛᱚᱠᱷᱚᱱ? ᱦᱮᱸ, ᱟᱵᱚᱨᱮᱱ ᱠᱚ ᱜᱚᱝᱠᱮ ᱠᱚᱫᱚ ᱛᱷᱤᱨ ᱛᱷᱟᱨ ᱢᱮᱱᱟᱜ ᱠᱚᱣᱟ᱾ ᱵᱟᱝᱟ, ᱛᱮᱦᱮᱧ ᱞᱟᱹᱭ ᱫᱟᱞᱤᱧ ᱢᱩᱴᱷᱟᱹᱱ ᱡᱟᱦᱟᱸᱭ ᱪᱮᱛᱟᱱ ᱯᱨᱚᱠᱨᱤᱛᱚ ᱢᱤᱫᱴᱟᱝ ᱱᱤᱨᱡᱟᱛᱤᱛᱚᱜ ᱠᱟᱱᱟ ᱵᱟᱝ, ᱮᱠᱫᱚᱢ ᱛᱷᱤᱨ ᱛᱷᱟᱨ ᱢᱮᱱᱟᱜ ᱠᱚ ᱛᱟᱵᱚᱱᱟ᱾ ᱟᱨ ᱡᱟᱦᱟᱸ ᱫᱚ ᱢᱤᱫᱴᱟᱝ ᱱᱚᱰᱮ ᱥᱟᱢᱵᱲᱟ ᱠᱚ ᱨᱮᱱᱟᱜ ᱢᱤᱫᱴᱟᱝ ᱠᱮᱥ ᱵᱮᱱ ᱟᱸᱡᱚᱢ ᱟᱠᱟᱫ ᱛᱟᱦᱮᱸᱫ ᱥᱮ ᱵᱟᱝ? ᱦᱳᱭ, ᱞᱟᱹᱭ ᱞᱮᱠᱷᱟᱱ ᱵᱮᱱ ᱱᱟᱯᱟᱭ ᱠᱚᱜᱼᱟ᱾ ᱦᱮᱸ, ᱱᱚᱰᱮᱱᱟᱜ ᱢᱤᱫᱴᱟᱝ ᱠᱩᱲᱤ ᱜᱤᱫᱽᱨᱟᱹ ᱪᱮᱞᱮᱫ ᱢᱤᱫᱴᱟᱝ ᱠᱤᱰᱱᱟᱯᱚᱜ ᱠᱟᱱ ᱛᱟᱦᱮᱸᱫ, ᱦᱮᱸ᱾ ᱟᱨ ᱛᱟᱦᱞᱮ ᱚᱱᱟ ᱫᱚ ᱩᱱᱤ ᱫᱚ ᱯᱟᱨᱤᱵᱟᱨᱤᱠ ᱢᱤᱫᱴᱟᱝ ᱤᱭᱟᱹ ᱦᱚᱛᱮᱡ ᱛᱮᱜᱮ, ᱦᱮᱸ, ᱦᱤᱝᱥᱟᱹᱛᱛᱚ ᱦᱚᱛᱮᱡ ᱛᱮ᱾ ᱟᱫᱚ ᱚᱱᱟ ᱤᱫᱤ ᱠᱟᱛᱮ ᱱᱚᱣᱟ ᱡᱚᱛᱚ ᱠᱤᱪᱷᱩ ᱥᱴᱮᱯ ᱠᱚ ᱦᱟᱛᱟᱣ ᱠᱮᱫᱟ᱾ ᱟᱪᱪᱷᱟ, ᱦᱳᱭ, ᱟᱫᱚ ᱱᱚᱣᱟ ᱤᱫᱤ ᱠᱟᱛᱮ ᱠᱤ ᱩᱱᱠᱩ ᱡᱟᱦᱟᱱᱟᱜ ᱱᱤᱝᱠᱟᱹᱱᱟᱜ ᱤᱭᱟᱹ ᱠᱚ ᱦᱟᱛᱟᱣ ᱠᱟᱫᱟ, ᱵᱮᱵᱚᱥᱛᱷᱟ ᱠᱚ ᱦᱟᱛᱟᱣ ᱞᱮᱫᱟ? ᱚᱸᱰᱮ ᱚᱱᱟ ᱤᱫᱤ ᱠᱟᱛᱮ ᱠᱤ ᱯᱨᱚᱛᱤᱵᱟᱫ ᱡᱟᱦᱟᱱᱟᱜ ᱢᱤᱪᱷᱤᱞ ᱦᱩᱭ ᱟᱠᱟᱱᱟ? ᱦᱮᱸ, ᱚᱱᱟ ᱫᱚ ᱠᱚ ᱠᱚᱨᱟᱣ ᱠᱮᱫᱟ ᱠᱚ, ᱥᱴᱮᱡ ᱠᱮᱫᱟ ᱠᱚ, ᱥᱴᱮᱡ ᱠᱟᱛᱮᱫ ᱠᱚ, ᱯᱨᱚᱛᱤᱵᱟᱫ ᱢᱤᱪᱷᱤᱞ ᱦᱩᱭ ᱟᱠᱟᱱᱟ᱾ ᱦᱮᱸ, ᱢᱟᱱᱮ ᱵᱤᱨᱟᱴ ᱟᱲᱚᱢᱵᱚᱨ ᱠᱟᱛᱮᱫ ᱦᱩᱭ ᱟᱠᱟᱱᱟ᱾ ᱦᱳᱭ, ᱦᱳᱭ᱾ ᱟᱫᱚ ᱚᱱᱟ, ᱦᱳᱭ, ᱟᱫᱚ ᱚᱱᱟ ᱜᱮᱞᱤᱧ ᱞᱟᱹᱭᱫᱟ, ᱡᱩᱫᱤ ᱚᱱᱟ ᱡᱚᱠᱷᱚᱱ ᱯᱨᱚᱛᱤᱵᱟᱫ ᱢᱤᱪᱷᱤᱞ ᱩᱱ ᱚᱠᱛᱚ ᱨᱮ ᱡᱟᱦᱟᱸ ᱞᱮᱠᱟ ᱦᱩᱭᱱᱟ, ᱩᱱ ᱚᱠᱛᱚ ᱨᱮᱦᱚᱸ ᱡᱩᱫᱤ ᱟᱹᱵᱤᱱ ᱞᱮᱠᱟ ᱡᱩᱫᱤ ᱢᱤᱫᱴᱟᱝ ᱛᱤᱨᱞᱟᱹ ᱦᱚᱯᱚᱱ ᱡᱩᱫᱤ ᱚᱱᱟᱨᱮ ᱤᱭᱟᱹ ᱠᱮᱭᱟᱭ, ᱠᱚᱢᱮᱱᱴ ᱠᱮᱭᱟᱭ ᱡᱮ ᱩᱱᱤ ᱡᱟᱦᱟᱸᱭ ᱠᱚ ᱠᱤᱰᱱᱮᱯ ᱮ ᱠᱟᱱ ᱛᱟᱦᱮᱸᱫ, ᱟᱨ ᱡᱟᱦᱟᱸᱭ ᱠᱚ ᱫᱳᱥᱤᱫᱟᱨ ᱠᱚᱠᱚ ᱛᱟᱦᱮᱸ ᱠᱟᱱᱟ, ᱱᱩᱠᱩ ᱠᱚᱫᱚ ᱟᱹᱭᱤᱱ ᱥᱟᱹᱥᱛᱤ ᱟᱞᱚ ᱠᱚ ᱧᱟᱢ ᱢᱟ, ᱱᱚᱣᱟ ᱞᱟᱹᱭ ᱞᱮᱠᱷᱟᱱ ᱛᱟᱦᱚᱞᱮ ᱩᱱᱠᱩ ᱡᱟᱦᱟᱸᱭ ᱠᱚᱢᱮᱱᱴ ᱠᱮᱭᱟ ᱟᱹᱵᱤᱱ ᱞᱮᱠᱟ, ᱱᱩᱭ ᱠᱚ ᱟᱲᱟᱜ ᱠᱮᱭᱟ ᱠᱚ? ᱟᱨ ᱢᱤᱫᱴᱟᱝ ᱚᱸᱰᱮ ᱜᱮᱛᱚ ᱨᱚᱦᱚᱥᱥᱚ ᱢᱮᱱᱟᱜ ᱛᱟᱵᱚᱱᱟ ᱜᱚᱝᱠᱮ, ᱚᱱᱟ ᱜᱮᱞᱤᱧ ᱞᱟᱹᱭ ᱥᱚᱫᱚᱨᱚᱜ ᱞᱟᱹᱜᱤᱫ ᱫᱚ ᱟᱞᱳᱪᱚᱱᱟ ᱞᱤᱧ ᱦᱚᱦᱚ ᱠᱟᱫᱟ, ᱡᱟᱦᱟᱸ ᱫᱚ ᱯᱩᱨᱟᱹ ᱯᱨᱚᱢᱟᱱ ᱥᱚᱨᱩᱯ ᱢᱮᱱᱟᱜ ᱛᱟᱹᱞᱤᱧᱟ ᱱᱚᱣᱟ ᱠᱚᱫᱚ ᱪᱮᱫ ᱠᱷᱮᱞ ᱪᱟᱞᱟᱜ ᱠᱟᱱ ᱛᱟᱵᱚᱱᱟ᱾ ᱟᱨ ᱵᱟᱝ, ᱟᱹᱞᱤᱧ ᱡᱟᱦᱟᱸ ᱠᱩᱠᱞᱤ ᱞᱤᱧ ᱞᱟᱹᱭᱮᱫ ᱛᱟᱦᱮᱸᱫ, ᱟᱹᱞᱤᱧ ᱡᱟᱦᱟᱸᱴᱟᱜ ᱠᱩᱠᱞᱤ ᱞᱤᱧ ᱫᱚᱦᱚ ᱠᱮᱫᱟ, ᱚᱱᱟᱴᱟᱜ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱵᱟᱝ, ᱟᱫᱚ ᱡᱚᱛᱚ ᱡᱤᱱᱤᱥ ᱫᱚ ᱱᱚᱜᱼᱚᱭ ᱧᱮᱞ ᱵᱮᱱ, ᱜᱷᱚᱱᱴᱟ ᱜᱷᱚᱱᱴᱟ ᱢᱤᱫᱴᱟᱝ ᱨᱚᱲ ᱞᱮᱠᱷᱟᱱ ᱟᱹᱞᱤᱧᱟᱜ ᱛᱚ ᱢᱤᱫᱴᱟᱝ ᱥᱤᱢᱟᱹ ᱵᱟᱭᱨᱮᱜ ᱠᱟᱱᱟ, ᱢᱤᱫᱴᱟᱝ, ᱦᱳᱭ, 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 ᱟᱫᱚ ᱚᱱᱟᱜᱮ᱾ ᱞᱟᱹᱭ ᱵᱮᱱ ᱢᱟ᱾ ᱚᱱᱟ ᱟᱹᱞᱤᱧ ᱥᱮᱱ ᱦᱚᱸ ᱠᱟᱹᱴᱤᱡ ᱛᱚ ᱫᱤᱥᱟᱹᱭ ᱦᱩᱭᱩᱜ ᱛᱟᱵᱮᱱᱟ, ᱟᱯᱮ ᱨᱮᱱ ᱠᱟᱱ ᱜᱮᱭᱟᱞᱤᱧ ᱛᱚ, ᱟᱹᱞᱤᱧ ᱛᱚ ᱟᱨ ᱦᱚᱲ ᱫᱚ ᱵᱟᱝ, ᱮᱠᱫᱚᱢ, ᱮᱠᱫᱚᱢ, ᱟᱹᱞᱤᱧ ᱛᱚ ᱵᱟᱹᱞᱤᱧ ᱞᱟᱹᱭᱫᱟ, ᱵᱷᱩᱞ ᱛᱨᱩᱴᱤᱭᱟ, ᱟᱹᱞᱤᱧ ᱦᱚᱸᱛᱚ ᱚᱱᱟ ᱛᱚᱞᱤᱧ ᱤᱠᱟᱹ ᱞᱤᱧ ᱠᱷᱚᱡᱚᱜᱼᱟ, ᱚᱱᱟ ᱞᱟᱹᱜᱤᱫ ᱛᱮᱫᱚ ᱵᱟᱹᱞᱤᱧ ᱞᱟᱡᱟᱜᱼᱟ ᱟᱹᱞᱤᱧ ᱫᱚ, ᱵᱷᱩᱞ ᱠᱟᱹᱫᱟᱹᱧ ᱦᱳᱭ, ᱚᱱᱟ ᱜᱮ ᱠᱟᱛᱷᱟ ᱫᱚ᱾ ᱵᱷᱩᱞ ᱜᱮ᱾ ᱚᱱᱟ ᱞᱟᱹᱜᱤᱫ ᱛᱮ ᱫᱤᱥᱚᱢ ᱦᱚᱲ ᱞᱟᱹᱜᱤᱫ ᱛᱮ ᱱᱮᱛᱟ ᱴᱷᱮᱱ ᱵᱮᱱ, ᱢᱚᱱᱛᱨᱤ ᱴᱷᱮᱱ ᱵᱮᱱ ᱪᱮᱫ ᱠᱷᱟᱱ ᱡᱩᱫᱤ ᱟᱹᱞᱤᱧᱟᱜ ᱯᱟᱱᱤᱥᱢᱮᱱᱴ ᱡᱳᱜᱽᱜᱚ ᱜᱮᱞᱤᱧ ᱦᱩᱭᱩᱜᱼᱟ, ᱯᱟᱱᱤᱥᱢᱮᱱᱴ ᱛᱮ ᱪᱮᱫᱟᱜ, ᱚᱱᱟ ᱛᱮᱦᱚᱸ ᱞᱤᱧ ᱟᱹᱞᱤᱧ ᱞᱤᱧ ᱢᱟᱛᱷᱟ ᱱᱚᱛᱚ ᱠᱟᱛᱮ ᱞᱤᱧ ᱦᱟᱛᱟᱣᱟ᱾ ᱢᱮᱱᱠᱷᱟᱱ ᱫᱚ, ᱵᱟᱝ, ᱟᱫᱚ ᱢᱮᱱᱠᱷᱟᱱ ᱱᱚᱣᱟ ᱡᱟᱦᱟᱸ ᱟᱥᱚᱞ ᱨᱤᱭᱮᱞᱤ ᱡᱟᱦᱟᱸ ᱵᱷᱮᱞᱠᱤᱵᱟᱡᱤ ᱪᱟᱞᱟᱜ ᱠᱟᱱᱟ, ᱦᱮᱸ, ᱪᱮᱛᱟᱱ ᱨᱮᱫᱚ ᱯᱳᱥᱴᱟᱨ ᱫᱚ ᱢᱤᱫ ᱨᱚᱠᱚᱢ ᱟᱨ ᱯᱨᱚᱠᱨᱤᱛ ᱟᱥᱚᱞ ᱠᱟᱹᱢᱤ ᱨᱮᱫᱚ ᱢᱤᱫ ᱨᱚᱠᱚᱢ᱾ ᱱᱚᱣᱟ ᱠᱷᱟᱹᱛᱤᱨᱟᱜ ᱛᱮᱜᱮ ᱚᱱᱟ ᱨᱳᱫᱷ ᱞᱟᱹᱜᱤᱫ ᱛᱮᱜᱮ ᱱᱚᱝᱠᱟᱱᱟᱜ ᱢᱤᱫᱴᱟᱝ ᱟᱹᱞᱤᱧ ᱠᱟᱹᱢᱤ ᱦᱚᱨᱟ ᱞᱤᱧ ᱟᱨᱟᱢᱵᱚ ᱟᱠᱟᱫ ᱛᱟᱦᱮᱸᱫ, ᱢᱮᱱᱠᱷᱟᱱ ᱱᱚᱣᱟ ᱫᱚᱠᱚ ᱵᱤᱨᱳᱫᱷᱤᱛᱟ ᱠᱟᱛᱮᱫ ᱟᱨ ᱡᱟᱦᱟᱸ ᱠᱚᱫᱚ ᱵᱟᱹᱲᱤᱡᱚᱜᱼᱟ, ᱡᱟᱦᱟᱸᱛᱮ ᱥᱟᱶᱛᱟ ᱵᱟᱹᱲᱤᱡᱚᱜ ᱛᱟᱵᱚᱱᱟ, ᱟᱵᱚᱣᱟᱜ ᱡᱟ ᱠᱤᱪᱷᱩ ᱠᱨᱤᱥᱴᱤ ᱠᱟᱞᱪᱟᱨ, ᱡᱟ ᱠᱤᱪᱷᱩ ᱡᱟ ᱥᱟᱵᱷᱟᱵᱤᱠ ᱢᱤᱫᱴᱟᱝ ᱠᱷᱚᱛᱤᱜᱨᱚᱥᱛᱚᱜ ᱠᱟᱱ ᱛᱟᱵᱚᱱᱟ, ᱱᱚᱣᱟ ᱯᱮᱪᱷᱚᱱ ᱨᱮᱫᱚ ᱱᱩᱠᱩ ᱵᱷᱤᱛᱤᱨ ᱛᱮᱫᱚ ᱡᱚᱲᱟᱣ ᱢᱮᱱᱟᱜ ᱠᱚᱣᱟ᱾ ᱟᱨ ᱪᱮᱛᱟᱱ ᱨᱮᱫᱚ ᱯᱳᱥᱴᱟᱨ ᱞᱮᱠᱟ ᱠᱷᱟᱱ ᱫᱚ ᱡᱟᱦᱟᱸᱭ ᱠᱚᱠᱚ ᱯᱨᱚᱛᱤᱵᱟᱫ ᱟᱠᱚ ᱠᱚ, ᱢᱤᱫᱴᱟᱝ ᱠᱚ ᱠᱚᱢᱮᱱᱴ ᱟᱠᱚ, ᱚᱱᱟ ᱪᱮᱛᱟᱱ ᱨᱮᱫᱚ ᱛᱤᱱᱟᱹᱜ ᱦᱚᱲ ᱢᱮᱱᱟᱜ ᱠᱚᱣᱟ ᱚᱱᱟ ᱯᱮᱪᱷᱚᱱ ᱨᱮ ᱞᱟᱜᱟᱣ ᱞᱟᱹᱜᱤᱫ ᱛᱮ᱾ ᱯᱨᱚᱠᱨᱤᱛᱚ ᱠᱟᱹᱢᱤ ᱥᱮ ᱫᱟᱭᱟ ᱫᱚᱨᱚᱫ ᱨᱮ, ᱯᱨᱚᱠᱨᱤᱛᱚ ᱠᱟᱹᱢᱤ ᱨᱮ ᱚᱠᱚᱭ ᱛᱤᱱᱟᱹᱜ ᱦᱚᱲ ᱢᱮᱱᱟᱜ ᱠᱚᱣᱟ, ᱫᱟᱭᱟ ᱫᱚᱨᱚᱫ ᱨᱮ ᱛᱤᱱᱟᱹᱜ ᱦᱚᱲ ᱢᱮᱱᱟᱜ ᱠᱚᱣᱟ, ᱚᱱᱟ ᱞᱟᱹᱜᱤᱫ ᱛᱮ ᱠᱟᱣᱩᱱᱴ ᱞᱟᱹᱜᱤᱫ ᱛᱮ ᱱᱤᱛᱚᱜ ᱫᱚ ᱥᱚᱢᱚᱭ ᱦᱮᱡ ᱟᱠᱟᱫ ᱞᱤᱧᱟᱹ᱾ ᱟᱨ ᱡᱟᱦᱟᱸ ᱛᱤᱱᱟᱹᱜ ᱟᱹᱞᱤᱧ ᱫᱚ ᱵᱟᱹᱞᱤᱧ ᱯᱤᱪᱷᱞᱟᱹᱜᱼᱟ, ᱟᱨ ᱯᱤᱪᱷᱞᱟᱹ ᱞᱮᱠᱟᱱ ᱦᱚᱲ ᱫᱚ ᱵᱟᱝ ᱠᱟᱱᱟᱞᱤᱧ᱾ ᱟᱨ ᱟᱹᱞᱤᱧᱟᱜ ᱡᱮᱴᱩᱠᱩ ᱚᱵᱷᱤᱜᱽᱜᱚᱛᱟ, ᱡᱮᱴᱩᱠᱩ ᱠᱟᱹᱨᱫᱷᱟᱹᱱᱤ, ᱡᱮᱴᱩᱠᱩ ᱠᱟᱹᱢᱤ ᱦᱚᱨᱟ, ᱡᱮᱴᱩᱠᱩ ᱞᱤᱧ ᱯᱨᱚᱢᱟᱱ ᱥᱟᱯᱮᱠᱠᱷᱮ ᱞᱤᱧ ᱟᱹᱞᱤᱧ ᱞᱤᱧ ᱡᱚᱵᱟᱵᱽᱫᱤᱦᱤ ᱞᱤᱧ ᱮᱢᱟ, ᱚᱱᱟ ᱫᱚ ᱡᱚᱛᱚ ᱦᱚᱲ ᱢᱤᱫᱴᱟᱝ ᱥᱚᱵᱷᱟ ᱠᱚᱨᱟᱣ ᱦᱩᱭᱩᱜ ᱞᱟᱹᱜᱤᱫ ᱢᱤᱫᱴᱟᱝ ᱪᱤᱱᱛᱟᱹ ᱵᱷᱟᱵᱽᱱᱟ ᱦᱩᱭ ᱟᱪᱪᱷᱟ, ᱠᱟᱱᱟ᱾ ᱦᱳᱭ, ᱟᱫᱚ ᱦᱳᱭ, ᱚᱱᱟᱜᱮ ᱡᱟᱦᱟᱸ ᱞᱤᱧ ᱞᱟᱹᱭᱮᱫ ᱛᱟᱦᱮᱸᱫ᱾ ᱵᱮᱥᱤ ᱫᱚ ᱦᱳᱭ, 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 ᱡᱟᱦᱟᱸ ᱱᱩᱠᱩ, ᱦᱳᱭ, ᱦᱳᱭ, ᱡᱟᱦᱟᱸ ᱫᱚ ᱢᱤᱫᱴᱟᱝ ᱠᱟᱛᱷᱟ ᱞᱤᱧ ᱟᱸᱡᱚᱢ ᱵᱤᱱ, ᱢᱩᱪᱟᱹᱫ ᱨᱮ ᱠᱟᱛᱷᱟ ᱞᱤᱧ ᱞᱟᱹᱭ ᱟᱵᱤᱱ ᱠᱟᱱᱟ᱾ ᱱᱚᱜᱼᱚᱭ ᱡᱮ ᱛᱟᱦᱚᱞᱮ ᱡᱟᱦᱟᱸ ᱠᱚ ᱠᱟᱹᱢᱤ ᱠᱟᱱ ᱛᱟᱵᱚᱱᱟ, ᱱᱚᱜᱼᱚᱭ ᱡᱮ ᱡᱟᱦᱟᱸ ᱱᱚᱜᱼᱚ ᱱᱤᱝᱠᱟᱹᱱᱟᱜ ᱤᱫᱤ ᱠᱟᱛᱮ ᱠᱚ ᱯᱨᱚᱛᱤᱵᱟᱫᱮᱫ ᱛᱟᱵᱚᱱᱟ, ᱱᱚᱣᱟ ᱠᱤ ᱛᱟᱦᱚᱞᱮ ᱱᱩᱠᱩ ᱠᱚᱫᱚ ᱢᱤᱫᱴᱟᱝ ᱡᱟᱦᱟᱸ ᱞᱮᱠᱟ ᱵᱷᱮᱞᱠᱤᱵᱟᱡᱽ ᱞᱮᱠᱟ ᱜᱮᱵᱤᱱ ᱵᱩᱡᱷᱟᱹᱣᱮᱫ ᱛᱟᱠᱚᱣᱟ? ᱮᱠᱫᱚᱢ ᱱᱚᱣᱟ ᱢᱚᱫᱽᱫᱷᱮ ᱨᱮ ᱮᱴᱟᱜ ᱮᱞᱟᱠᱟ ᱨᱮᱱᱟᱜ ᱫᱚ ᱵᱟᱹᱞᱤᱧ ᱞᱟᱹᱭ ᱠᱮᱭᱟ, ᱪᱮᱫ ᱦᱚᱸ ᱵᱟᱹᱞᱤᱧ ᱠᱚᱢᱮᱱᱴ ᱠᱮᱭᱟ᱾ ᱟᱹᱵᱤᱱᱟᱜ ᱮᱞᱟᱠᱟ ᱨᱮᱱᱟᱜ ᱜᱮ ᱞᱟᱹᱭ ᱵᱤᱱ, ᱟᱹᱵᱤᱱᱟᱜ ᱮᱞᱟᱠᱟ ᱨᱮ ᱡᱟᱦᱟᱸᱭ ᱱᱚᱜᱼᱚ ᱱᱤᱝᱠᱟᱹ ᱟᱵᱚ ᱥᱟᱱᱛᱟᱲ ᱠᱚ ᱡᱟᱦᱟᱸ, ᱢᱟᱱᱮ, ᱥᱟᱱᱛᱟᱲ ᱠᱚ ᱱᱟᱦᱟᱪᱟᱨ ᱦᱚᱪᱚᱜ ᱠᱟᱱᱟ, ᱟᱨᱦᱚᱸ ᱵᱟᱝ ᱱᱚᱜᱼᱚ ᱱᱤᱝᱠᱟᱹ ᱡᱟᱦᱟᱸᱭ ᱠᱤᱪᱷᱩ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱟᱫᱚ ᱦᱚᱸᱜᱼᱚ ᱱᱟ ᱠᱚ ᱤᱫᱤ ᱠᱟᱛᱮ ᱡᱚᱠᱷᱚᱱ ᱠᱷᱟᱱ ᱜᱮ ᱟᱵᱚᱨᱮᱱ ᱡᱚᱠᱷᱚᱱ ᱠᱷᱟᱱ ᱜᱮ ᱥᱟᱶᱛᱟ ᱫᱚᱨᱚᱫᱤᱭᱟᱹ ᱠᱚ ᱟᱱᱫᱳᱞᱚᱱ ᱫᱟᱠᱚ, ᱯᱨᱚᱛᱤᱵᱟᱫ ᱫᱟᱠᱚ, ᱛᱟᱦᱚᱞᱮ ᱱᱚᱣᱟ ᱠᱤ ᱥᱟᱹᱨᱤᱜᱮ ᱩᱱᱠᱩᱣᱟᱜ ᱫᱚ ᱵᱷᱮᱞᱠᱤᱵᱟᱡᱽ ᱠᱟᱱ ᱛᱟᱠᱚᱣᱟ? ᱠᱤᱪᱷᱩ ᱫᱚ ᱵᱷᱮᱞᱠᱤᱵᱟᱡᱽ ᱟᱨ ᱠᱤᱪᱷᱩ ᱫᱚ ᱥᱟᱹᱦᱤ ᱦᱚᱲ ᱢᱮᱱᱟᱜ ᱠᱚᱣᱟ, ᱩᱱᱠᱩ ᱠᱚᱫᱚ ᱠᱚ ᱡᱚᱵᱚ ᱛᱚᱵᱚ ᱠᱟᱛᱮ ᱩᱱᱠᱩ ᱪᱮᱛᱟᱱ ᱨᱮᱠᱚ ᱠᱟᱵᱟᱲ ᱦᱚᱪᱚᱜ ᱠᱟᱱᱟ ᱠᱚ ᱟᱨ ᱡᱚᱵᱚ ᱛᱚᱵᱚ ᱠᱟᱛᱮ ᱢᱮᱱᱟᱜ ᱠᱚᱣᱟ᱾ ᱦᱳᱭ, ᱦᱳᱭ, ᱦᱳᱭ᱾ ᱟᱫᱚ ᱚᱱᱟ ᱚᱱᱟᱴᱟᱜ ᱠᱟᱛᱷᱟ ᱜᱮ, ᱚᱱᱟ ᱚᱱᱟᱴᱟᱜ ᱠᱟᱛᱷᱟ ᱜᱮ᱾ ᱦᱮᱸ, ᱦᱮᱸ᱾ ᱟᱫᱚ ᱚᱱᱟᱴᱟᱜ ᱠᱟᱛᱷᱟ ᱜᱮ ᱡᱟᱦᱟᱸ ᱞᱮᱠᱟ ᱞᱤᱧ, ᱦᱳᱭ, ᱟᱪᱪᱷᱟ, ᱢᱟ ᱞᱟᱹᱭ ᱵᱤᱱ᱾ ᱱᱚᱣᱟ ᱪᱮᱛᱟᱱ ᱨᱮ ᱢᱤᱫ ᱠᱟᱱᱟ, ᱡᱮᱦᱮᱛᱩ ᱯᱚᱞᱤᱴᱤᱠᱮᱞ ᱢᱤᱫᱴᱟᱝ ᱥᱟᱢᱱᱮ ᱵᱷᱳᱴ ᱢᱮᱱᱟᱜᱼᱟ, ᱢᱤᱫᱴᱟᱝ ᱠᱷᱮᱞ ᱨᱮᱱᱟᱜ ᱢᱤᱫᱴᱟᱝ ᱵᱤᱨᱟᱴ ᱢᱤᱫᱴᱟᱝ ᱫᱷᱟᱱᱫᱟ ᱢᱮᱱᱟᱜ ᱛᱟᱠᱚᱣᱟ, ᱡᱟᱛᱮ ᱱᱩᱠᱩ ᱢᱚᱫᱽᱫᱷᱮ ᱨᱮ ᱫᱟᱝᱜᱟ ᱥᱨᱤᱥᱴᱤ ᱠᱟᱛᱮ ᱢᱤᱫᱴᱟᱝ ᱤᱭᱟᱹ, ᱚᱱᱟ ᱞᱟᱹᱜᱤᱫ ᱛᱮ ᱥᱚᱢᱟᱡᱽ, ᱟᱹᱞᱤᱧᱟᱜ ᱮᱞᱟᱠᱟ ᱨᱮᱱᱟᱜ ᱡᱤᱱᱤᱥ ᱠᱟᱱᱟ ᱱᱚᱣᱟ ᱫᱚ, ᱯᱤᱢᱳᱲ ᱟᱹᱞᱤᱧ ᱠᱷᱚᱱᱟᱜ ᱛᱤᱱᱟᱹᱜ, ᱛᱟᱞᱰᱟᱸᱜᱽᱨᱟ ᱠᱷᱚᱱᱟᱜ ᱵᱮᱥᱤ ᱥᱟᱺᱜᱤᱧ ᱫᱚ ᱵᱟᱝ ᱠᱟᱱᱟ᱾ ᱟᱨ ᱡᱮᱦᱮᱛᱩ ᱠᱷᱟᱛᱲᱟ ᱦᱚᱸ ᱵᱮᱥᱤ ᱥᱟᱺᱜᱤᱧ ᱫᱚ ᱵᱟᱝ ᱠᱟᱱ ᱛᱟᱹᱞᱤᱧᱟ, ᱟᱹᱞᱤᱧ ᱥᱟᱵ ᱰᱤᱵᱷᱤᱥᱚᱱ ᱫᱚ ᱠᱷᱟᱛᱲᱟ ᱠᱟᱱ ᱜᱮ ᱛᱟᱹᱞᱤᱧᱟ, ᱦᱮᱸ᱾ ᱟᱨ ᱥᱟᱨᱟᱫᱤᱱ ᱜᱮ ᱠᱷᱟᱛᱲᱟ ᱦᱤᱡᱩᱜ ᱪᱟᱞᱟᱜ ᱥᱮ ᱡᱟ ᱠᱤᱪᱷᱩ ᱜᱮ ᱟᱹᱞᱤᱧ ᱠᱳᱨᱴ ᱥᱟᱶ ᱦᱚᱸ ᱡᱚᱯᱲᱟᱣ ᱢᱮᱱᱟᱜ ᱞᱤᱧᱟ 2015 ᱠᱷᱚᱱᱟᱜ ᱜᱮ, ᱦᱮᱸ᱾ ᱟᱨ ᱮᱠᱞᱟ ᱵᱷᱟᱵ ᱛᱮᱜᱮ ᱯᱩᱨᱟᱹ ᱞᱤᱧ ᱞᱟᱹᱲᱦᱟᱹᱭ ᱤᱫᱤᱭᱮᱫᱟᱞᱤᱧ᱾ ᱟᱨ ᱟᱹᱞᱤᱧ ᱦᱚᱸ ᱱᱚᱣᱟ ᱴᱩᱠᱩ ᱠᱟᱹᱴᱤᱡ ᱪᱩᱞᱤᱧ ᱦᱤᱸᱥ ᱞᱤᱧ ᱮᱢ ᱮᱫᱟ, ᱡᱟᱦᱟᱸ ᱛᱚ ᱦᱚᱭᱛᱳ ᱟᱹᱰᱤ ᱚᱱᱟ ᱠᱚᱢᱮᱱᱴ ᱧᱮᱞ ᱠᱟᱛᱮ ᱟᱹᱰᱤ ᱦᱚᱲ ᱜᱮ ᱟᱥᱠᱮᱛ ᱥᱮ ᱨᱟᱹᱜᱤ ᱵᱚᱱ ᱵᱩᱡᱷᱟᱹᱣ ᱜᱮᱭᱟ, ᱥᱟᱵᱷᱟᱵᱤᱠ ᱵᱮᱯᱟᱨ ᱜᱮ, ᱮᱠᱫᱚᱢ ᱥᱟᱵᱷᱟᱵᱤᱠ᱾ ᱠᱤᱱᱛᱩ ᱢᱮᱱᱠᱷᱟᱱ ᱱᱚᱣᱟ ᱡᱮ ᱢᱤᱫᱴᱟᱝ ᱵᱩᱫᱽᱫᱷᱤᱡᱤᱵᱤ ᱠᱚᱫᱚ ᱵᱚᱦᱚᱜ ᱨᱮ ᱱᱚᱣᱟ ᱠᱷᱮᱞᱟᱣ ᱦᱩᱭᱩᱜ ᱛᱟᱵᱚᱱᱟ ᱡᱮ ᱩᱱᱟᱹᱜ ᱛᱟᱦᱮᱱ ᱛᱩᱞᱩᱡ ᱱᱩᱭ ᱪᱤᱠᱟᱹᱛᱮ ᱱᱚᱣᱟ ᱥᱟᱦᱚᱥ ᱮ ᱧᱟᱢ ᱠᱮᱫᱟ, ᱱᱚᱣᱟ ᱪᱮᱛᱟᱱ ᱨᱮ ᱚᱱᱟ ᱢᱟᱱᱮ ᱵᱤᱨᱳᱫᱷᱤᱛᱟ ᱵᱟᱝ ᱠᱟᱛᱮ ᱥᱟᱯᱳᱨᱴ, ᱟᱫᱷᱟ ᱥᱟᱯᱳᱨᱴ ᱟᱵᱚᱣᱟᱜ ᱱᱚᱝᱠᱟᱱᱟᱜ ᱚᱱᱟᱴᱟᱜ ᱠᱟᱛᱷᱟ ᱜᱮ ᱟᱹᱞᱤᱧ ᱦᱚᱸᱞᱤᱧ ᱞᱟᱹᱭᱫᱟ ᱡᱮ ᱛᱮᱦᱮᱧ ᱡᱟᱦᱟᱸ ᱞᱮᱠᱟ ᱜᱩᱨᱩ ᱜᱚᱢᱠᱮ, ᱵᱟᱝᱟ, ᱠᱟᱹᱢᱤ ᱢᱮᱱᱟᱜ ᱛᱟᱹᱞᱤᱧᱟ᱾ ᱟᱸᱡᱚᱢ ᱵᱤᱱ, ᱠᱟᱹᱢᱤ ᱫᱚ ᱱᱚᱝᱠᱟ ᱢᱮᱱᱟᱜ ᱛᱟᱹᱞᱤᱧᱟ᱾ ᱢᱩᱪᱟᱹᱫ ᱱᱚᱣᱟᱴᱟᱜ ᱠᱟᱛᱷᱟ ᱞᱤᱧ ᱞᱟᱹᱭᱟᱵᱤᱱ ᱠᱟᱱᱟ᱾ ᱟᱸᱡᱚᱢ ᱟᱵᱤᱱ, ᱱᱚᱣᱟ ᱵᱟᱹᱵᱤᱱ ᱯᱨᱚᱠᱟᱥ ᱨᱮᱦᱚᱸ, ᱛᱮᱦᱮᱧ ᱱᱚᱜᱼᱚᱭ ᱢᱤᱫᱴᱟᱝ ᱠᱟᱛᱷᱟ ᱞᱤᱧ ᱠᱩᱞᱤᱭᱮᱫ ᱵᱤᱱᱟ ᱡᱮ ᱛᱮᱦᱮᱧ ᱱᱚᱜᱼᱚᱭ ᱜᱩᱨᱩ ᱜᱚᱢᱠᱮ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱦᱩᱭ ᱠᱟᱱᱟ, ᱱᱚᱣᱟ ᱤᱫᱤ ᱠᱟᱛᱮ ᱟᱹᱵᱤᱱ ᱱᱤᱝᱠᱟᱹ ᱩᱱᱤ ᱜᱤᱫᱽᱨᱟᱹ, ᱚᱱᱟ ᱛᱩᱲᱩᱠ ᱜᱤᱫᱽᱨᱟᱹ ᱥᱟᱯᱳᱨᱴ ᱨᱮᱵᱤᱱ ᱠᱚᱢᱮᱱᱴ ᱟᱠᱟᱫᱟ ᱵᱤᱱ᱾ ᱢᱮᱱᱠᱷᱟᱱ ᱛᱮᱦᱮᱧ ᱡᱩᱫᱤ ᱟᱵᱚ ᱢᱤᱫᱴᱟᱝ ᱥᱟᱱᱛᱟᱲ ᱠᱩᱲᱤ ᱦᱚᱯᱚᱱ ᱪᱮᱛᱟᱱ ᱨᱮ ᱛᱩᱲᱩᱠ ᱠᱚ ᱡᱩᱫᱤ ᱠᱚ ᱱᱟᱦᱟᱪᱟᱨ ᱠᱮᱭᱟ ᱠᱚ, ᱥᱟᱨᱤᱨᱤᱠ ᱢᱤᱫᱴᱟᱝ ᱠᱚ ᱱᱟᱦᱟᱪᱟᱨ ᱠᱮᱭᱟ, ᱛᱟᱦᱚᱞᱮ ᱛᱮᱦᱮᱧ ᱟᱹᱵᱤᱱ ᱦᱚᱸ ᱠᱤ ᱛᱟᱦᱚᱞᱮ ᱩᱱᱤ ᱡᱟᱦᱟᱸᱭ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱡᱟᱦᱟᱸᱭ ᱛᱩᱲᱩᱠ ᱥᱟᱯᱳᱨᱴ ᱠᱮᱭᱟᱭ, ᱢᱟᱱᱮ ᱱᱟᱦᱟᱪᱟᱨ ᱠᱮᱭᱟᱭ, ᱱᱩᱭ ᱥᱟᱯᱳᱨᱴ ᱨᱮᱜᱮ ᱠᱤ ᱟᱹᱵᱤᱱ ᱦᱚᱸᱵᱤᱱ ᱠᱚᱢᱮᱱᱴ ᱠᱮᱭᱟ? ᱛᱮᱦᱮᱧ ᱡᱟᱦᱟᱸ ᱞᱮᱠᱟ ᱵᱤᱱ ᱠᱚᱢᱮᱱᱴ ᱟᱠᱟᱫᱟ? ᱟᱹᱞᱤᱧ ᱫᱚ ᱱᱤᱨᱚᱯᱚᱠᱠᱷᱚ ᱵᱟᱫᱤ ᱠᱟᱱᱟᱞᱤᱧ᱾ ᱠᱟᱨᱚᱱ ᱦᱩᱭᱩᱜ ᱠᱟᱱᱟ, ᱡᱟᱦᱟᱸᱴᱟᱜ ᱱᱤᱛᱚᱜ ᱡᱮᱦᱮᱛᱩ ᱟᱵᱚᱣᱟᱜ ᱠᱳᱱᱳ ᱠᱤᱪᱷᱩ ᱵᱮᱵᱚᱥᱛᱷᱟᱯᱚᱱᱟ, ᱟᱥᱨᱚᱭ ᱥᱛᱷᱚᱞ, ᱠᱳᱱᱳ ᱠᱤᱪᱷᱩ ᱜᱮ ᱪᱮᱫ ᱦᱚᱸ ᱵᱟᱹᱱᱩᱜ ᱛᱟᱵᱚᱱᱟ᱾ ᱟᱵᱚᱣᱟᱜ ᱫᱚ ᱚᱞᱤᱠᱷᱤᱛᱚ ᱥᱚᱢᱟᱡᱽ ᱵᱮᱵᱚᱥᱛᱷᱟ ᱪᱟᱞᱟᱜ ᱠᱟᱱ ᱛᱟᱵᱚᱱᱟ, ᱥᱮᱭ ᱦᱤᱥᱟᱹᱵ ᱛᱮ ᱥᱚᱝᱵᱤᱫᱷᱟᱱ ᱟᱭᱤᱱ ᱠᱟᱹᱱᱩᱱ ᱜᱮ ᱟᱵᱚᱣᱟᱜ ᱟᱥᱨᱚᱭ ᱥᱛᱷᱚᱞ ᱠᱟᱱ ᱛᱟᱵᱚᱱᱟ, ᱡᱟ ᱠᱤᱪᱷᱩ ᱩᱱᱤ ᱜᱮ ᱡᱚᱛᱚ ᱠᱤᱪᱷᱩ ᱮᱢᱟᱣᱟᱵᱚᱱ ᱠᱟᱱᱟᱭ᱾ ᱦᱳᱭ, ᱦᱳᱭ, ᱟᱫᱚ ᱚᱱᱟ ᱜᱮᱞᱤᱧ ᱞᱟᱹᱭᱫᱟ, ᱡᱟᱦᱟᱸ ᱞᱮᱠᱟ ᱛᱮᱦᱮᱧ ᱵᱤᱱ ᱠᱚᱢᱮᱱᱴ ᱟᱠᱟᱫᱟ, ᱜᱩᱨᱩ ᱜᱚᱢᱠᱮᱭᱟᱜ ᱤᱫᱤ ᱨᱮ, ᱜᱩᱨᱩ ᱜᱚᱢᱠᱮ ᱪᱮᱛᱟᱱ ᱨᱮ ᱡᱟᱦᱟᱸ ᱞᱮᱠᱟ ᱦᱩᱭ ᱟᱠᱟᱱᱟ, ᱚᱱᱟ ᱨᱮ ᱡᱟᱦᱟᱸ ᱞᱮᱠᱟ ᱵᱤᱱ ᱠᱚᱢᱮᱱᱴ ᱟᱠᱟᱫᱟ, ᱛᱟᱦᱚᱞᱮ ᱛᱮᱦᱮᱧ ᱡᱩᱫᱤ ᱟᱵᱚ ᱥᱟᱱᱛᱟᱲ ᱠᱩᱲᱤ ᱦᱚᱯᱚᱱ ᱪᱮᱛᱟᱱ ᱨᱮ ᱡᱩᱫᱤ ᱢᱤᱫᱴᱟᱝ ᱛᱩᱲᱩᱠ ᱜᱮ ᱱᱤᱝᱠᱟᱹ ᱱᱟᱦᱟᱪᱟᱨ ᱠᱮᱭᱟ, ᱛᱟᱦᱚᱞᱮ ᱩᱱ ᱦᱚᱸ ᱠᱤ ᱚᱱᱠᱟ ᱜᱮᱵᱤᱱ ᱠᱚᱢᱮᱱᱴ ᱠᱮᱭᱟ? ᱵᱟᱝ, ᱮᱠᱫᱚᱢ ᱚᱱᱱᱟᱭ ᱫᱚ ᱚᱱᱱᱟᱭ ᱜᱮ᱾ ᱵᱟᱝᱟ, ᱛᱟᱦᱚᱞᱮ ᱛᱮᱦᱮᱧ ᱡᱟᱦᱟᱸ ᱜᱩᱨᱩ ᱜᱚᱢᱠᱮ ᱥᱟᱝ ᱦᱩᱭ ᱠᱟᱱᱟ, ᱫᱚ ᱚᱱᱱᱟᱭ ᱠᱟᱱᱟ ᱥᱮ ᱵᱟᱝ ᱠᱟᱱᱟ? ᱟᱹᱞᱤᱧ ᱫᱚᱞᱤᱧ ᱞᱟᱹᱭᱟ, ᱟᱵᱚᱣᱟᱜ ᱦᱚᱸ ᱪᱚᱨᱚᱢ ᱵᱷᱩᱞ ᱢᱮᱱᱟᱜ ᱦᱚᱛᱮᱡ ᱛᱮ ᱱᱚᱣᱟ ᱦᱚᱸᱭ ᱥᱚᱢᱵᱷᱚᱵ ᱫᱟᱲᱮ ᱠᱟᱫᱟ ᱩᱱᱤ ᱜᱤᱫᱽᱨᱟᱹ᱾ ᱟᱵᱚᱣᱟᱜ ᱦᱚᱸ ᱱᱮᱜᱽᱞᱤᱡᱮᱱᱥᱤ ᱛᱮ, ᱪᱚᱨᱚᱢ ᱱᱮᱜᱽᱞᱤᱡᱮᱱᱥᱤ ᱠᱷᱟᱹᱛᱤᱨᱟᱜ ᱛᱮ᱾ ᱟᱪᱪᱷᱟ, ᱟᱪᱪᱷᱟ᱾ ᱦᱳᱭ, ᱟᱫᱚ ᱱᱟᱜ ᱟᱹᱵᱤᱱ ᱥᱟᱶ ᱚᱱᱟ ᱠᱤᱪᱷᱩ ᱜᱟᱱ ᱢᱤᱫᱴᱟᱝ ᱵᱟᱨᱭᱟ ᱠᱟᱛᱷᱟ ᱠᱚ ᱵᱟᱲᱟᱭ ᱞᱟᱹᱜᱤᱫ ᱛᱮᱞᱤᱧ ᱯᱷᱳᱱᱟᱫ ᱵᱤᱱ ᱛᱟᱦᱮᱸᱫ, ᱟᱨ ᱚᱱᱟ ᱦᱳᱭ, ᱚᱱᱟ ᱠᱚ ᱛᱩᱞᱟᱹᱣ ᱨᱟᱠᱟᱵ ᱫᱚ ᱱᱤᱛᱚᱜ ᱫᱚ ᱟᱫᱚ ᱵᱟᱹᱞᱤᱧ ᱜᱷᱟᱱᱴᱟᱭᱟ, ᱠᱟᱨᱚᱱ ᱚᱱᱟ ᱠᱚᱫᱚ ᱞᱤᱧ ᱛᱩᱞᱟᱹᱣ ᱨᱟᱠᱟᱵᱟ᱾ ᱦᱳᱭ, ᱟᱨ ᱦᱳᱭ᱾ ᱵᱟᱥᱛᱚᱵ ᱠᱟᱹᱢᱤ ᱨᱮ ᱢᱮᱱᱟᱜ ᱞᱤᱧᱟ ᱥᱮ, ᱵᱟᱥᱛᱚᱵ ᱠᱟᱹᱢᱤ ᱨᱮ ᱢᱟᱱᱮ ᱡᱟᱦᱟᱸ ᱤᱫᱤ ᱠᱟᱛᱮ ᱱᱤᱛᱚᱜ ᱠᱳᱱᱳ ᱦᱩᱞᱩᱥ ᱛᱩᱞᱩᱥ, ᱦᱩᱞᱩᱥ ᱛᱩᱞᱩᱥ, ᱟᱹᱞᱤᱧᱟᱜ ᱯᱷᱳᱱ ᱦᱚᱸ ᱯᱷᱳᱱ, ᱜᱷᱚᱱᱴᱟᱨ ᱯᱚᱨ ᱜᱷᱚᱱᱴᱟ, ᱟᱹᱞᱤᱧ ᱚᱠᱚᱭ ᱠᱟᱱᱟᱞᱤᱧ, ᱪᱮᱫ ᱚᱵᱚᱥᱛᱟ ᱨᱮ ᱢᱮᱱᱟᱜ ᱞᱤᱧᱟ, ᱱᱚᱣᱟ ᱦᱚᱸ ᱚᱠᱚᱭ ᱵᱟᱲᱟᱭ ᱵᱟᱝ ᱠᱟᱛᱮ ᱚᱱᱟ ᱠᱚᱢᱮᱱᱴ ᱪᱮᱛᱟᱱ ᱨᱮᱜᱮ ᱠᱚ, ᱯᱳᱥᱴᱟᱨ ᱪᱮᱛᱟᱱ ᱨᱮᱜᱮ ᱠᱚ ᱮᱠᱫᱚᱢ ᱠᱚ ᱫᱟᱹᱲ ᱟᱹᱪᱩᱨᱚᱜ ᱠᱟᱱᱟ, ᱮᱠᱫᱚᱢ ᱥᱮᱸᱜᱮᱞ ᱢᱚᱥᱟᱞ ᱟᱛᱮ ᱱᱤᱛᱚᱜ ᱵᱚᱱ ᱱᱩᱭ ᱠᱩᱲᱤ ᱦᱚᱯᱚᱱ ᱦᱚᱸᱵᱚᱱ ᱜᱚᱡ ᱜᱤᱰᱤ ᱠᱟᱭᱟ ᱵᱚᱱ, ᱥᱚᱢᱟᱡᱽ ᱵᱟᱹᱭᱨᱤ ᱠᱟᱱᱟ, ᱚᱢᱩᱠ ᱛᱩᱥᱩᱠ ᱰᱷᱮᱠ ᱠᱟᱱᱟ, ᱵᱚᱦᱩᱛ ᱨᱮᱠᱚᱨᱰᱤᱝ ᱠᱟᱛᱮ ᱠᱚ ᱵᱷᱟᱭᱨᱟᱞ ᱫᱟ᱾ ᱟᱨ ᱢᱤᱫᱴᱟᱝ ᱱᱚᱜᱼᱚᱭ ᱡᱟᱦᱟᱸ ᱞᱮᱠᱟ ᱚᱸᱰᱮ 31/12/2022 ᱨᱮ ᱟᱹᱵᱤᱱ ᱠᱤ ᱱᱚᱰᱮ ᱯᱩᱲᱥᱤ ᱢᱟᱹᱡᱷᱤ ᱠᱚ ᱟᱨ ᱵᱟᱝ ᱥᱮᱸᱜᱮᱞ ᱚᱵᱷᱤᱡᱟᱱ ᱠᱚ ᱱᱚᱣᱟ ᱤᱫᱤ ᱠᱟᱛᱮ ᱪᱤᱴᱷᱤ ᱵᱤᱱ ᱮᱢᱟᱫ ᱠᱚ ᱛᱟᱦᱮᱸᱫ, ᱢᱤᱫᱴᱟᱝ ᱡᱮ ᱜᱟᱞᱢᱟᱨᱟᱣ ᱨᱮᱱᱟᱜ ᱤᱫᱤ ᱠᱟᱛᱮ? ᱦᱮᱸ, ᱦᱮᱸ, ᱮᱠᱫᱚᱢ ᱴᱷᱤᱠ ᱠᱟᱛᱷᱟ ᱵᱮᱱ ᱧᱟᱢ ᱠᱟᱫᱟ᱾ ᱦᱳᱭ, ᱦᱳᱭ᱾ ᱟᱫᱚ ᱱᱚᱣᱟ ᱨᱮᱠᱤ ᱥᱮᱸᱜᱮᱞ ᱚᱵᱷᱤᱡᱟᱱ ᱟᱨ ᱵᱟᱝ ᱯᱩᱲᱥᱤ ᱢᱟᱹᱡᱷᱤ ᱠᱚ ᱟᱹᱵᱤᱱᱟᱜ ᱡᱟᱦᱟᱸ ᱥᱚᱢᱚᱥᱥᱟ, ᱱᱚᱣᱟ ᱥᱚᱢᱚᱥᱥᱟ ᱠᱤ ᱵᱟᱠᱚ ᱥᱚᱢᱟᱫᱷᱟᱱ ᱟᱠᱟᱫᱟ? ᱟᱨ ᱱᱚᱰᱮ ᱫᱚ ᱢᱚᱦᱚᱞ ᱠᱚᱫᱚ ᱯᱩᱲᱥᱤ ᱢᱟᱹᱡᱷᱤ ᱠᱚᱠᱚ ᱫᱚ ᱢᱤᱫᱴᱟᱝ ᱠᱚ ᱤᱭᱟᱹ ᱠᱮᱫᱟ ᱠᱚ, ᱞᱟᱹᱭ ᱫᱟᱠᱚ ᱟᱞᱮ ᱫᱚ ᱚᱸᱰᱮ ᱫᱚ ᱚᱵᱷᱤᱡᱟᱱ ᱫᱚ ᱪᱮᱫ ᱞᱮᱠᱟ ᱥᱮᱸᱜᱮᱞ ᱯᱷᱮᱸᱜᱮᱞ ᱫᱚᱢ ᱦᱚᱦᱚ ᱟᱠᱚ ᱠᱟᱱᱟ᱾ ᱟᱨ ᱱᱚᱰᱮ ᱡᱮᱦᱮᱛᱩ ᱵᱷᱤᱞᱮᱱ ᱜᱮᱠᱚ ᱪᱟᱞᱟᱣ ᱮᱫᱟ ᱱᱚᱣᱟ ᱮᱞᱟᱠᱟ, ᱟᱨ ᱵᱟᱭ ᱵᱟᱛᱟᱣᱟ ᱥᱚᱝᱵᱤᱫᱷᱟᱱ ᱟᱭᱤᱱ ᱠᱟᱹᱱᱩᱱ, ᱵᱟᱭ ᱵᱟᱛᱟᱣᱟ ᱟᱵᱚᱣᱟᱜ ᱚᱨᱤᱡᱤᱱᱟᱞ ᱡᱟᱦᱟᱸ ᱫᱚ ᱥᱟᱱᱛᱟᱲᱟᱜ ᱥᱮ ᱟᱹᱫᱤᱵᱟᱹᱥᱤ ᱠᱚᱣᱟᱜ ᱥᱟᱱᱛᱟᱲᱟᱜ ᱠᱚ ᱡᱟᱦᱟᱸ ᱫᱚ ᱨᱤᱛᱤ ᱨᱮᱣᱟᱡᱽ, ᱦᱳᱭ, ᱦᱳᱭ, ᱟᱵᱚᱣᱟᱜ ᱢᱟᱹᱡᱷᱤ ᱥᱤᱥᱴᱮᱢ ᱡᱟᱦᱟᱸ᱾ ᱥᱟᱶᱛᱮ ᱮᱠᱵᱟᱨᱮ ᱯᱩᱨᱟᱹ ᱢᱟᱹᱡᱷᱤ ᱵᱮᱵᱚᱥᱛᱷᱟ ᱨᱮᱱᱟᱜ ᱵᱤᱪᱟᱹᱨ ᱟᱪᱟᱨ ᱠᱷᱚᱱᱟᱜ ᱩᱱᱤ ᱫᱚ ᱚᱠᱟᱴᱟᱜ ᱦᱚᱸ ᱵᱟᱭ ᱵᱟᱛᱟᱣᱟ, ᱥᱩᱡᱳᱜᱽ ᱮ ᱦᱟᱛᱟᱣᱟ, ᱦᱟᱱᱛᱮᱱᱟᱜ ᱦᱚᱸ ᱥᱩᱡᱳᱜᱽ ᱮ ᱦᱟᱛᱟᱣᱟ, ᱡᱮᱦᱮᱛᱩ ᱟᱭᱟᱜ ᱢᱤᱫᱴᱟᱝ ᱯᱟᱨᱴ ᱥᱮ ᱛᱳᱨᱤ ᱠᱟᱫ ᱛᱟᱭᱟᱭ᱾ ᱦᱳᱭ, ᱟᱫᱚ ᱚᱱᱟ ᱡᱟᱦᱟᱸ ᱜᱟᱞᱢᱟᱨᱟᱣ ᱵᱤᱱ ᱦᱚᱦᱚ ᱞᱮᱫᱟ, ᱚᱱᱟ ᱜᱟᱞᱢᱟᱨᱟᱣ ᱨᱮᱜᱮ ᱩᱱᱠᱩ ᱠᱚ ᱛᱟᱦᱮᱸ ᱠᱟᱱᱟ ᱠᱚ? ᱦᱮᱸ, ᱦᱮᱸ᱾ ᱞᱟᱹᱭ ᱫᱟᱞᱤᱧ, ᱚᱱᱟ ᱡᱟᱦᱟᱸ ᱜᱟᱞᱢᱟᱨᱟᱣ ᱵᱤᱱ ᱦᱚᱦᱚ ᱞᱮᱫᱟ, ᱚᱱᱟ ᱜᱟᱞᱢᱟᱨᱟᱣ ᱨᱮᱠᱤ ᱱᱩᱠᱩ ᱥᱮᱸᱜᱮᱞ ᱚᱵᱷᱤᱡᱟᱱ ᱟᱨ ᱵᱟᱝ ᱯᱩᱲᱥᱤ ᱢᱟᱹᱡᱷᱤ ᱠᱚ ᱥᱮᱴᱮᱨ ᱞᱮᱱᱟ? ᱜᱩᱴᱤ ᱠᱚᱛᱚᱠ ᱦᱚᱲ ᱠᱚ ᱥᱮᱴᱮᱨ ᱞᱮᱱᱟ, ᱟᱨ ᱵᱟᱝ ᱥᱮᱴᱮᱨ ᱞᱮᱠᱟ ᱜᱮ ᱡᱟᱦᱟᱸ ᱠᱚ ᱢᱩᱠᱷᱤᱭᱟᱹ ᱠᱚᱫᱚ ᱵᱟᱝ ᱠᱚ ᱥᱮᱴᱮᱨ ᱟᱠᱟᱱ ᱛᱟᱦᱮᱸ ᱠᱟᱱᱟ᱾ ᱢᱟᱱᱮ ᱚᱠᱚᱭ ᱯᱟᱦᱴᱟ ᱠᱚ ᱥᱮᱴᱮᱨ ᱞᱮᱱᱟ? ᱱᱩᱠᱩ ᱥᱮᱸᱜᱮᱞ ᱚᱵᱷᱤᱡᱟᱱ ᱯᱟᱦᱴᱟ ᱥᱮ ᱱᱩᱠᱩ ᱯᱩᱲᱥᱤ ᱢᱟᱹᱡᱷᱤ? ᱨᱮᱫᱚ 31 ᱰᱤᱥᱮᱢᱵᱚᱨ ᱨᱮᱫᱚ ᱠᱚ ᱥᱮᱴᱮᱨ ᱞᱮᱱᱟ ᱠᱚ, ᱥᱮᱸᱜᱮᱞ ᱯᱟᱦᱴᱟ ᱨᱮᱠᱚ ᱥᱮᱴᱮᱨ ᱟᱠᱟᱱᱟ᱾ ᱟᱨ ᱱᱚᱰᱮ ᱞᱳᱠᱟᱞ ᱨᱮᱱ ᱢᱟᱱᱮ ᱜᱩᱱᱤ ᱜᱩᱨᱤᱵ ᱠᱚ ᱟᱨ ᱜᱩᱱᱤ ᱜᱩᱨᱤᱵ ᱥᱟᱶᱛᱮ ᱢᱤᱫᱴᱟᱝ ᱵᱟᱨᱭᱟ ᱢᱟᱹᱡᱷᱤ ᱵᱟᱵᱟ ᱠᱚ ᱥᱮᱴᱮᱨ ᱟᱠᱟᱱᱟ᱾ ᱚᱱᱟ ᱨᱮᱱᱟᱜ ᱟᱹᱞᱤᱧᱟᱜ ᱨᱮᱡᱤᱥᱴᱟᱨ ᱠᱷᱟᱛᱟ ᱨᱮᱦᱚᱸ ᱡᱚᱛᱚ ᱥᱳᱭ ᱥᱟᱹᱵᱩᱛ ᱢᱮᱱᱟᱜᱼᱟ᱾ ᱦᱳᱭ, ᱟᱫᱚ ᱚᱱᱟ ᱥᱚᱢᱚᱥᱥᱟ ᱠᱤ ᱥᱚᱢᱟᱫᱷᱟᱱ ᱟᱠᱟᱱ ᱛᱟᱵᱮᱱᱟ? ᱮᱠᱫᱚᱢ ᱵᱟᱝ, ᱥᱮᱥ ᱠᱟᱞ ᱨᱮ ᱱᱚᱣᱟ ᱜᱮ ᱫᱤᱛᱤᱭᱚ ᱱᱮᱠᱥᱴ ᱰᱮᱴ ᱠᱚ ᱢᱟᱱᱮ ᱱᱩᱠᱩ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱟᱨ ᱵᱟᱝ ᱩᱱᱠᱩ ᱯᱩᱲᱥᱤ ᱢᱟᱹᱡᱷᱤ ᱯᱟᱦᱴᱟ ᱠᱷᱚᱱᱟᱜ ᱚᱠᱚᱭ ᱦᱚᱸ ᱵᱟᱠᱚ ᱥᱚᱢᱟᱫᱷᱟᱱ ᱫᱟᱲᱮ ᱠᱟᱜ ᱛᱟᱵᱤᱱᱟ? ᱦᱮᱸ, ᱵᱟᱝ, ᱟᱫᱚ ᱡᱮᱦᱮᱛᱩ ᱟᱹᱞᱤᱧᱟᱜ ᱥᱟᱶᱛᱮ ᱟᱹᱰᱤ ᱠᱤᱪᱷᱩ ᱡᱚᱲᱟᱣ ᱢᱮᱱᱟᱜ ᱛᱟᱵᱚᱱᱟ, ᱱᱚᱣᱟ ᱠᱚ ᱧᱮᱞ ᱠᱮᱫᱟ ᱠᱚ ᱮᱠᱫᱚᱢ ᱱᱚᱣᱟ ᱠᱚᱫᱚ ᱡᱮᱦᱮᱛᱩ ᱵᱟᱭ ᱥᱩᱨ ᱞᱮᱱᱠᱷᱟᱱ ᱪᱤᱠᱟᱹᱛᱮ ᱫᱚᱢ ᱢᱤᱢᱟᱝᱥᱟᱭᱟ? ᱦᱳᱭ, ᱦᱳᱭ, ᱱᱚᱣᱟ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱢᱤᱫ ᱯᱟᱦᱴᱟ ᱫᱚ ᱱᱚᱣᱟ ᱥᱚᱢᱚᱥᱥᱟ ᱥᱚᱢᱟᱫᱷᱟᱱ ᱫᱚ ᱵᱟᱝ ᱦᱩᱭ ᱫᱟᱲᱮᱭᱟᱜᱼᱟ᱾ ᱦᱮᱸ, ᱵᱟᱝ᱾ ᱟᱨ ᱡᱚᱛᱚ ᱴᱩᱠᱩ ᱠᱚ ᱥᱩᱨ ᱞᱮᱱᱟ, ᱱᱩᱠᱩ ᱫᱚᱠᱚ ᱵᱩᱡᱽ ᱠᱟᱜ ᱞᱤᱧᱟᱹ, ᱵᱟᱲᱟᱭ ᱠᱟᱜ ᱞᱤᱧᱟᱹ ᱠᱚ᱾ ᱟᱨ ᱱᱩᱠᱩ ᱠᱚᱫᱚ ᱥᱟᱯᱳᱨᱴᱟᱨ ᱜᱮ, ᱟᱹᱞᱤᱧ ᱵᱮᱥᱤᱨ ᱵᱷᱟᱜᱽ ᱥᱟᱯᱳᱨᱴᱟᱨ ᱜᱮᱠᱚ ᱥᱮᱴᱮᱨ ᱟᱠᱟᱱᱟ ᱠᱚ᱾ ᱟᱨ ᱱᱮᱠᱥᱴ ᱥᱴᱮᱡᱽ ᱨᱮᱦᱚᱸ ᱛᱟᱭ ᱜᱮ ᱦᱩᱭ ᱠᱟᱱᱟ᱾ ᱟᱨ ᱢᱮᱱᱠᱷᱟᱱ ᱫᱚ ᱱᱩᱠᱩ ᱠᱚᱫᱚ ᱡᱮᱦᱮᱛᱩ ᱢᱚᱦᱚᱞ ᱠᱚᱫᱚ ᱵᱟᱝ ᱠᱚ ᱤᱭᱟᱹ ᱞᱮᱫᱟ, ᱡᱟᱦᱟᱸ ᱫᱚ ᱢᱟᱹᱡᱷᱤ ᱯᱩᱲᱥᱤ ᱠᱚ, ᱢᱟᱹᱡᱷᱤ ᱢᱩᱞᱩᱠ ᱠᱚ ᱠᱷᱚᱱᱟᱜ, ᱯᱤᱲ ᱠᱷᱚᱱᱟᱜ, ᱦᱮᱸ᱾ ᱩᱱᱠᱩ ᱫᱚ ᱵᱟᱠᱚ ᱧᱮᱞ ᱟᱠᱟᱫᱟ᱾ ᱵᱟᱝᱠᱚ ᱧᱮᱞ ᱠᱟᱫᱟ᱾ ᱟᱨ ᱢᱤᱫᱴᱟᱝ ᱦᱩᱭᱩᱜ ᱠᱟᱱᱟ ᱵᱤᱠᱟᱥ ᱯᱚᱨᱤᱥᱚᱫᱽ, ᱩᱱᱠᱩ ᱠᱚ ᱢᱤᱴᱤᱝ ᱛᱟᱦᱮᱸ ᱠᱟᱱ ᱦᱚᱛᱮᱡ ᱛᱮ ᱱᱩᱠᱩ ᱠᱚ ᱨᱤᱠᱩᱭᱮᱥᱴ ᱠᱟᱜ ᱠᱚ ᱛᱟᱦᱮᱸᱞᱤᱧ ᱥᱩᱨ ᱨᱮᱜᱮ, ᱞᱟᱦᱟ ᱵᱟᱨ ᱠᱚ 31 ᱛᱟᱹᱨᱤᱠᱷ ᱨᱮᱦᱚᱸ ᱠᱚ ᱥᱮᱴᱮᱨ ᱞᱮᱱᱟ ᱟᱨ ᱱᱮᱠᱥᱴ ᱰᱮᱴ ᱨᱮᱦᱚᱸ ᱠᱚ ᱥᱮᱴᱮᱨ ᱞᱮᱱᱟ ᱠᱚ᱾ ᱟᱫᱚ ᱱᱩᱠᱩ ᱢᱤᱫ ᱛᱚᱨᱯᱷᱟ ᱟᱨ ᱦᱚᱲ ᱠᱚ ᱥᱮᱸᱜᱮᱞ ᱚᱵᱷᱤᱡᱟᱱ, ᱥᱮᱸᱜᱮᱞ ᱚᱵᱷᱤᱡᱟᱱ ᱫᱚ? ᱥᱮᱸᱜᱮᱞ, ᱩᱱᱠᱩ ᱢᱚᱫᱽᱫᱷᱮ ᱨᱮᱦᱚᱸ ᱠᱚ ᱛᱟᱦᱮᱸ ᱠᱟᱱᱟ ᱥᱮᱸᱜᱮᱞ ᱚᱵᱷᱤᱡᱟᱱ ᱫᱚ᱾ ᱟᱪᱪᱷᱟ, ᱟᱪᱪᱷᱟ᱾ ᱦᱮᱸ, ᱟᱫᱚ ᱱᱩᱠᱩ ᱫᱚ ᱟᱹᱞᱤᱧ ᱯᱟᱦᱴᱟ ᱨᱮᱜᱮ ᱡᱚᱛᱷᱮᱥᱴᱚ ᱠᱚ ᱵᱩᱡᱽ ᱠᱟᱜ ᱞᱤᱧ ᱦᱚᱛᱮᱡ ᱛᱮ, ᱟᱫᱚ ᱱᱩᱠᱩ ᱠᱚ ᱢᱤᱫᱴᱟᱝ ᱠᱚ ᱨᱟᱭ ᱠᱮᱫᱟ ᱠᱚ ᱡᱮ ᱱᱤᱛᱚᱜ ᱫᱚ ᱮᱠᱞᱟ ᱵᱷᱟᱵ ᱛᱮᱫᱚ ᱢᱤᱫ ᱯᱚᱠᱠᱷᱚ ᱫᱚ ᱵᱟᱢ ᱪᱤᱠᱟᱹ ᱫᱟᱲᱮᱭᱟᱜᱼᱟ ᱛᱚ, ᱛᱟᱦᱞᱮ ᱱᱤᱛᱚᱜ ᱫᱚ ᱡᱮᱦᱮᱛᱩ ᱟᱵᱚᱣᱟᱜ ᱟᱥᱨᱚᱭ ᱥᱛᱷᱚᱞ ᱫᱚ ᱮᱠᱢᱟᱛᱨᱚ ᱠᱟᱱ ᱛᱟᱵᱚᱱᱟ ᱥᱚᱝᱵᱤᱫᱷᱟᱱ ᱟᱭᱤᱱ ᱠᱟᱹᱱᱩᱱ ᱥᱮ ᱟᱵᱚᱣᱟᱜ ᱫᱚ ᱟᱭᱤᱱ ᱟᱫᱟᱞᱚᱛ ᱜᱮ, ᱦᱮᱸ᱾ ᱟᱪᱪᱷᱟ, ᱟᱪᱪᱷᱟ᱾ ᱱᱚᱰᱮ ᱜᱮ ᱵᱤᱪᱟᱹᱨ ᱠᱷᱚᱡᱽ ᱪᱷᱟᱲᱟ ᱫᱚ ᱨᱟᱥᱛᱟ ᱵᱟᱹᱱᱩᱜ ᱛᱟᱵᱚᱱᱟ᱾ ᱟᱫᱚᱭ ᱞᱟᱹᱭᱫᱟᱭ, ᱥᱚᱢᱟᱡᱽ ᱵᱮᱵᱚᱥᱛᱷᱟ ᱨᱮ ᱡᱚᱠᱷᱚᱱ ᱵᱟᱝ ᱦᱩᱭᱩᱜ ᱠᱟᱱᱟ, ᱛᱟᱦᱞᱮ ᱚᱱᱛᱮ ᱜᱮ ᱞᱟᱦᱟᱜ ᱨᱮᱱᱟᱜ ᱠᱚ ᱢᱮᱛᱟᱣᱟᱜ ᱞᱤᱧᱟᱹ᱾ ᱦᱳᱭ, ᱟᱭᱤᱱ ᱵᱮᱵᱚᱥᱛᱷᱟ ᱥᱮᱫ ᱛᱮ᱾ ᱟᱭᱤᱱ ᱵᱮᱵᱚᱥᱛᱷᱟ᱾ ᱦᱳᱭ, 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 ᱴᱷᱤᱠ ᱜᱮᱭᱟ᱾